ᱪᱮᱫ ᱵᱟᱰᱟᱭᱚᱜ ᱠᱟᱱᱟ? ᱜᱟᱨᱢᱟᱣ ᱫᱟᱜ ᱛᱮ ᱡᱟᱞᱟᱯᱩᱨᱤ, ᱚᱱᱮ ᱵᱟᱵᱟ ᱡᱟᱞᱟᱯᱩᱨᱤ ᱫᱚ ᱦᱩᱭᱱᱟ᱾ ᱡᱟᱞᱟᱯᱩᱨᱤ ᱫᱟᱜ ᱛᱟᱦᱮᱱ ᱛᱟᱦᱮᱱ ᱛᱮ, ᱛᱟᱦᱮᱱ ᱛᱟᱦᱮᱱ ᱛᱮ, ᱛᱟᱦᱮᱱ ᱛᱟᱦᱮᱱ ᱛᱮ ᱥᱟᱹᱨᱤᱜᱮ ᱞᱟᱛᱟᱨ ᱨᱮ ᱥᱮᱭᱟᱞᱚᱢ ᱞᱮᱠᱟ, ᱞᱮᱸᱫᱟ ᱞᱮᱠᱟ ᱵᱟᱹᱭᱥᱟᱹᱣ ᱮᱱᱟ᱾ ᱚᱱᱟ ᱡᱟᱞᱟᱯᱩᱨᱤ ᱞᱟᱛᱟᱨ ᱫᱟᱜ ᱠᱷᱚᱡ ᱢᱤᱫᱴᱮᱡ ᱯᱚᱨᱟᱭᱱᱤ ᱥᱟᱠᱟᱢ ᱵᱟᱦᱟ ᱰᱟᱜᱽᱰᱟᱜᱟᱣ ᱠᱟᱛᱮ ᱨᱟᱠᱟᱵ ᱮᱱᱟ᱾ ᱚᱱᱟ ᱯᱚᱨᱟᱭᱱᱤ ᱵᱟᱦᱟ ᱨᱟᱠᱟᱵ ᱮᱱ ᱠᱷᱟᱡ ᱟᱹᱰᱤ ᱢᱚᱡᱽ ᱧᱮᱞᱚᱜ ᱠᱟᱱ᱾ ᱚᱱᱟᱨᱮ ᱢᱤᱫ ᱫᱤᱱ ᱢᱟᱨᱟᱝ ᱴᱷᱟᱹᱠᱩᱨ ᱡᱤ ᱨᱟᱠᱟᱵ ᱠᱟᱛᱮ ᱠᱚᱭᱚᱜ ᱵᱟᱲᱟᱭᱮᱫᱟᱭ᱾ ᱠᱚᱭᱚᱜ ᱵᱟᱲᱟᱭ, ᱠᱚᱭᱚᱜ ᱵᱟᱲᱟᱭ, ᱧᱮᱞᱮᱫ ᱠᱟᱱᱟᱭ ᱚᱱᱟ ᱡᱟᱞᱟᱯᱩᱨᱤ ᱫᱟᱜ ᱠᱷᱚᱡ ᱮᱠᱟᱞᱛᱮ ᱫᱷᱩᱦᱟᱹ ᱯᱮᱨᱮᱡ ᱨᱟᱠᱟᱵ ᱮᱱᱟ, ᱫᱷᱩᱸᱫ ᱠᱩᱦᱲᱟᱹ᱾ ᱡᱟᱞᱟᱯᱩᱨᱤ ᱫᱟᱜ ᱠᱷᱚᱡ ᱫᱷᱩᱸᱫ ᱠᱩᱦᱲᱟᱹ ᱜᱮ ᱨᱟᱠᱟᱵ ᱮᱱ ᱠᱷᱟᱡ ᱢᱟᱨᱟᱝ ᱴᱷᱟᱹᱠᱩᱨ ᱡᱤ ᱫᱚ ᱚᱱᱟ ᱠᱩᱦᱲᱟᱹ ᱫᱮᱵ ᱢᱩᱱᱮ ᱧᱩᱢ ᱠᱮᱫ ᱠᱚᱣᱟ, ᱢᱚᱱᱛᱚᱨᱮ ᱯᱟᱲᱦᱟᱣ ᱠᱮᱫᱟ ᱟᱨ ᱚᱱᱟ ᱠᱩᱦᱲᱟᱹ ᱫᱚ ᱚᱝ ᱠᱮᱫᱟᱭ᱾ ᱚᱱᱟ ᱠᱩᱦᱲᱟᱹ ᱫᱚᱭ ᱚᱝ ᱠᱮᱫ ᱠᱷᱟᱡ ᱪᱚᱴ ᱛᱮ ᱨᱟᱠᱟᱵ ᱮᱱᱟ ᱟᱨ ᱠᱮᱴᱮᱡ ᱮᱱᱟ᱾ ᱚᱱᱟᱜᱮ ᱠᱟᱛᱷᱟᱭ ᱵᱟᱵᱟ ᱥᱮᱨᱢᱟᱯᱩᱨᱤ ᱫᱚ ᱦᱩᱭ ᱟᱠᱟᱱᱟ᱾ ᱟᱨ ᱚᱠᱟ ᱴᱷᱟᱹᱠᱩᱨ ᱡᱤ ᱚᱝ ᱞᱮᱫ ᱫᱮᱵ ᱢᱩᱱ ᱧᱩᱢ ᱠᱟᱛᱮ, ᱢᱚᱱᱛᱚᱨ ᱯᱟᱲᱦᱟᱣ ᱠᱟᱛᱮ, ᱚᱱᱟ ᱨᱮᱭᱟᱜ ᱪᱤᱱᱦᱟᱹ ᱛᱮᱦᱮᱧ ᱥᱮᱨᱢᱟᱯᱩᱨᱤ ᱨᱮ ᱧᱮᱞᱚᱜ ᱠᱟᱱᱟ᱾ ᱚᱠᱚᱭ ᱫᱚᱵᱚᱱ ᱢᱮᱛᱟᱜ ᱠᱟᱱᱟ ᱯᱟᱸᱡᱟᱨ ᱰᱟᱦᱟᱨ, ᱚᱠᱚᱭ ᱫᱚᱵᱚᱱ ᱢᱮᱛᱟᱜ ᱠᱟᱱᱟ ᱛᱮᱞᱜᱟ ᱰᱟᱦᱟᱨ, ᱚᱱᱮ ᱧᱮᱞᱚᱜ ᱠᱟᱱ ᱚᱠᱚᱭ ᱵᱚᱱ ᱢᱮᱛᱟᱜ ᱠᱟᱱᱟ ᱜᱟᱹᱭ ᱰᱟᱦᱟᱨ᱾ ᱚᱱᱟ ᱫᱚ ᱠᱟᱛᱷᱟᱭ ᱵᱟᱝᱢᱟ ᱢᱟᱨᱟᱝ ᱴᱷᱟᱹᱠᱩᱨ ᱡᱤ ᱫᱟᱜ ᱠᱷᱚᱡ ᱠᱩᱦᱲᱟᱹ ᱨᱟᱠᱟᱵ ᱞᱮᱱᱟ, ᱚᱱᱟᱭ ᱚᱝ ᱞᱮᱫᱟ, ᱚᱱᱟᱜᱮ ᱪᱚᱴ ᱨᱮ ᱠᱮᱴᱮᱡ ᱮᱱᱟ, ᱚᱱᱟᱜᱮ ᱥᱮᱨᱢᱟᱯᱩᱨᱤ ᱫᱚ ᱦᱩᱭ ᱟᱠᱟᱱᱟ᱾ ᱮᱱᱛᱮᱫ ᱱᱤᱛ ᱦᱚᱸ ᱵᱚᱱ ᱵᱟᱰᱟᱭᱟ ᱡᱮ ᱠᱟᱸᱰᱟ ᱨᱮ ᱫᱟᱜ ᱮᱢ ᱫᱚᱦᱚ ᱞᱮᱠᱷᱟᱡ, ᱠᱟᱨᱟᱦᱤ ᱨᱮ ᱫᱟᱜ ᱛᱟᱦᱮᱸ ᱞᱮᱱ ᱠᱷᱟᱡ, ᱚᱱᱟ ᱫᱟᱜ ᱨᱮ ᱟᱡᱛᱮ ᱵᱮ ᱤᱛᱟᱹ ᱮᱨᱛᱮ ᱪᱮᱫ ᱪᱚ ᱡᱟᱱᱟᱢᱚᱜ ᱜᱮᱭᱟ᱾ ᱚᱱᱟ ᱞᱮᱠᱟᱜᱮ ᱯᱟᱹᱛᱭᱟᱹᱜ ᱠᱟᱱᱟ ᱱᱚᱣᱟ ᱡᱤᱣᱤ ᱥᱟᱹᱨᱤᱜᱮ ᱡᱟᱞᱟᱯᱩᱨᱤ ᱫᱟᱜ ᱞᱟᱛᱟᱨ ᱠᱷᱚᱡ ᱯᱚᱨᱟᱭᱱᱤ ᱫᱚ ᱡᱟᱱᱟᱢ ᱞᱮᱱ ᱜᱮᱭᱟ᱾ ᱟᱨ ᱮᱱᱛᱮᱫ ᱢᱟᱨᱟᱝ ᱴᱷᱟᱹᱠᱩᱨ ᱡᱤ ᱚᱠᱟᱭ ᱚᱝ ᱞᱮᱫ, ᱱᱤᱛ ᱨᱮᱦᱚᱸ ᱧᱮᱞ ᱟᱵᱚᱱ, ᱯᱟᱹᱛᱭᱟᱹᱣ ᱟᱵᱚᱱ᱾ ᱫᱮᱵᱽ ᱢᱩᱱ ᱧᱩᱢ ᱠᱟᱛᱮ, ᱢᱚᱱᱛᱚᱨ ᱯᱟᱲᱦᱟᱣ ᱠᱟᱛᱮ, ᱚᱝ ᱞᱮᱠᱷᱟᱡ ᱡᱟᱦᱟᱸᱭ ᱦᱚᱲ ᱞᱟᱡ ᱦᱟᱹᱥᱩ, ᱵᱚᱦᱚᱜ ᱦᱟᱹᱥᱩ, ᱢᱮᱫ ᱦᱟᱹᱥᱩ, ᱞᱩᱛᱩᱨ ᱦᱟᱹᱥᱩ, ᱵᱤᱧ ᱵᱤᱥ, ᱠᱤᱫᱤᱧ ᱵᱤᱥ, ᱨᱚᱲ ᱛᱮ, ᱢᱚᱱᱛᱚᱨ ᱯᱟᱲᱦᱟᱣ ᱛᱮ ᱫᱮᱵᱽ ᱢᱩᱱ ᱠᱚ ᱧᱩᱢ ᱞᱮᱠᱚ ᱠᱷᱟᱱ ᱱᱤᱛ ᱦᱚᱸ ᱚᱝ ᱛᱮ ᱱᱚᱣᱟ ᱪᱟᱵᱟᱜ ᱠᱟᱱᱟ᱾ ᱛᱚᱵᱮ ᱜᱮ ᱴᱷᱟᱹᱠᱩᱨ ᱡᱤ ᱫᱚ ᱫᱮᱵᱽ ᱢᱩᱱ ᱧᱩᱢ ᱠᱟᱛᱮ ᱚᱝ ᱞᱮᱫ ᱨᱮ ᱥᱟᱹᱨᱤᱜᱮ ᱥᱮᱨᱢᱟᱯᱩᱨᱤ ᱫᱚ ᱵᱮᱱᱟᱣ ᱦᱩᱭ ᱫᱟᱲᱮᱭᱟᱜᱼᱟ᱾ ᱚᱝ ᱨᱮ ᱡᱩᱫᱤ ᱥᱚᱠᱛᱤ ᱱᱤᱛ ᱦᱚᱸ ᱢᱮᱱᱟᱜ ᱵᱚᱱ ᱟᱹᱭᱠᱟᱹᱣᱮᱫ ᱠᱟᱱ, ᱥᱮ ᱵᱟᱝ? ᱦᱮᱸ᱾ ᱚᱝ ᱫᱚ ᱠᱟᱛᱷᱟᱭ ᱩᱱᱟᱹᱜ ᱫᱟᱲᱮᱭᱟᱜ ᱠᱟᱱᱟ᱾ ᱫᱮᱵᱽ ᱢᱩᱱ ᱧᱩᱢ ᱠᱟᱛᱮ ᱚᱝ ᱞᱮᱠᱚ ᱠᱷᱟᱡ ᱡᱚᱛᱚ ᱨᱮᱭᱟᱜ ᱜᱮ ᱱᱤᱛ ᱦᱚᱸ ᱫᱟᱲᱮ ᱢᱮᱱᱟᱜᱼᱟ ᱟᱨ ᱦᱩᱭᱩᱜ ᱠᱟᱱᱟ᱾ ᱛᱚᱵᱮ ᱵᱟᱵᱟ, ᱟᱫᱚ ᱚᱱᱮ ᱚᱱᱠᱟᱛᱮ ᱥᱮᱨᱢᱟᱯᱩᱨᱤ ᱫᱚ ᱵᱮᱱᱟᱣ ᱮᱱᱟ᱾ ᱢᱤᱫ ᱫᱤᱱ ᱢᱟᱨᱟᱝ ᱴᱷᱟᱹᱠᱩᱨ ᱡᱤ ᱥᱮᱨᱢᱟᱯᱩᱨᱤ ᱵᱮᱱᱟᱣ ᱮᱱ ᱠᱷᱟᱡ ᱪᱚᱴ ᱛᱮᱭ ᱫᱮᱡ ᱮᱱᱟ᱾ ᱪᱚᱴ ᱛᱮᱭ ᱫᱮᱡ ᱮᱱᱟ, ᱫᱮᱡ ᱠᱟᱛᱮ ᱠᱚᱭᱚᱜ ᱵᱟᱲᱟᱭᱮᱫᱟ, ᱧᱮᱞ ᱵᱟᱲᱟᱭᱮᱫᱟᱭ᱾ ᱟᱨᱦᱚᱸ ᱚᱸᱰᱮ ᱠᱷᱚᱡ ᱥᱮᱨᱢᱟᱯᱩᱨᱤ ᱠᱷᱚᱡ ᱢᱤᱫ ᱫᱚᱢ ᱦᱚᱲᱢᱚ ᱨᱮᱭᱟᱜ ᱜᱟᱨᱢᱟᱣ ᱫᱟᱜ ᱡᱟᱞᱟᱯᱩᱨᱤ ᱫᱟᱜ ᱛᱮ ᱠᱷᱟᱭᱚᱫ ᱠᱟᱛᱮ ᱤᱨᱪᱤ ᱠᱮᱫᱟ᱾ ᱟᱫᱚᱢ ᱫᱟᱜ ᱫᱚ ᱡᱟᱞᱟᱯᱩᱨᱤ ᱫᱟᱜ ᱨᱮ ᱧᱩᱨ ᱮᱱᱟ, ᱟᱨ ᱟᱫᱚᱢ ᱫᱟᱜ ᱫᱚ ᱯᱚᱨᱟᱭᱱᱤ ᱵᱟᱦᱟ ᱨᱮ ᱧᱩᱨ ᱮᱱᱟ᱾ ᱚᱱᱟ ᱫᱟᱜ ᱫᱚ ᱜᱩᱰᱨᱟᱹᱣ ᱵᱟᱲᱟᱭ ᱠᱟᱱᱟ ᱦᱟᱱᱛᱮ ᱱᱟᱛᱮ᱾ ᱜᱩᱰᱨᱟᱹᱣ ᱵᱟᱲᱟᱭ, ᱜᱩᱰᱨᱟᱹᱣ ᱵᱟᱲᱟᱭ, ᱜᱩᱰᱨᱟᱹᱣ ᱵᱟᱲᱟᱭ ᱛᱮ ᱦᱩᱭᱩᱜ ᱦᱩᱭᱩᱜ ᱛᱮ, ᱥᱚᱢᱚᱭ ᱦᱩᱭᱩᱜ ᱛᱮ, ᱟᱹᱰᱤ ᱦᱟᱦᱟᱲᱟ ᱨᱮᱭᱟᱜ ᱠᱟᱛᱷᱟ᱾ ᱚᱱᱟ ᱯᱚᱨᱟᱭᱱᱤ ᱵᱟᱦᱟ ᱨᱮ ᱚᱠᱟ ᱫᱟᱜ ᱰᱷᱟᱝ ᱞᱮᱱᱟ, ᱚᱱᱟ ᱫᱟᱜ ᱠᱷᱚᱡ ᱢᱤᱫᱴᱮᱡ ᱜᱚᱜᱚ ᱨᱩᱯ ᱢᱩᱱᱮ ᱯᱟᱭᱫᱟᱭᱮᱱᱟ, ᱟᱭᱳ ᱨᱩᱯ ᱢᱩᱱᱮ ᱯᱟᱭᱫᱟᱭᱮᱱᱟ᱾ ᱛᱚᱵᱮ ᱩᱱᱤ ᱟᱭᱳ ᱨᱩᱯᱮ ᱯᱟᱭᱫᱟᱭᱮᱱ ᱠᱷᱟᱡ ᱩᱱᱤ ᱢᱮᱱᱫᱟ, "ᱦᱟᱭ ᱨᱮ, ᱱᱚᱣᱟ ᱟᱱᱫᱷᱟᱠᱟᱨ ᱧᱩᱛ ᱨᱮ ᱵᱟᱝ ᱫᱚ ᱤᱧ ᱫᱚᱧ ᱤᱧ ᱢᱚᱛᱚ ᱜᱮ, ᱵᱟᱝ ᱫᱚ ᱟᱨᱦᱚᱸ ᱡᱟᱦᱟᱸᱭ ᱢᱮᱱᱟᱜ ᱠᱚ, ᱪᱤᱠᱟᱛᱮᱧ ᱵᱟᱰᱟᱭ ᱠᱮᱭᱟ ᱡᱮ ᱚᱠᱚᱭ ᱢᱮᱱᱟᱜ ᱠᱚᱣᱟ ᱥᱮ ᱵᱟᱹᱱᱩᱜ ᱠᱚᱣᱟ?" ᱵᱟᱝ ᱵᱩᱡᱷᱟᱹᱜ ᱠᱟᱱ᱾ ᱵᱟᱝ ᱵᱩᱡᱷᱟᱹᱜ ᱠᱟᱱ᱾ ᱛᱚᱵᱮ ᱵᱟᱵᱟ, ᱩᱱᱤ ᱵᱟᱰᱟᱭ ᱠᱮᱫᱟ, ᱵᱟᱝ, ᱡᱟᱦᱟᱸᱭ ᱢᱮᱱᱟᱭ ᱜᱮᱭᱟ᱾ ᱢᱮᱱ ᱠᱮᱫᱟᱭ ᱱᱚᱣᱟ ᱠᱟᱛᱷᱟ, ᱢᱟᱨᱟᱝ ᱴᱷᱟᱹᱠᱩᱨ ᱡᱤ ᱢᱮᱱᱟᱭ, ᱩᱱᱤ ᱴᱷᱮᱡ ᱜᱤᱧ ᱠᱩᱞᱤ ᱡᱚᱝᱟ ᱡᱮ ᱤᱧ ᱫᱚ ᱱᱚᱣᱟ ᱯᱚᱨᱟᱭᱱᱤ ᱵᱟᱦᱟ ᱠᱷᱚᱡ ᱟᱭᱳ ᱨᱩᱯ ᱨᱮᱱ ᱢᱩᱱᱤᱧ ᱯᱟᱭᱫᱟᱭᱮᱱ, ᱡᱮ ᱟᱫᱚ ᱤᱧ ᱫᱚ ᱤᱧᱟᱹᱜ ᱧᱩᱛᱩᱢ ᱫᱚ ᱪᱮᱫ ᱠᱟᱱ ᱛᱤᱧᱟᱹ? ᱱᱚᱣᱟ ᱫᱚ ᱚᱠᱚᱭᱟᱜ ᱠᱟᱱᱟ? ᱛᱚᱵᱮ ᱵᱟᱵᱟ, ᱵᱟᱵᱟ ᱢᱟᱨᱟᱝ ᱴᱷᱟᱹᱠᱩᱨ ᱡᱤ ᱢᱮᱛᱟᱭ ᱠᱟᱱᱟ ᱠᱟᱛᱷᱟᱭ᱾ ᱢᱟᱨᱟᱝ ᱴᱷᱟᱹᱠᱩᱨ ᱡᱤ, ᱱᱚᱣᱟ ᱟᱱᱫᱷᱟᱠᱟᱨ ᱧᱩᱛ ᱨᱮ ᱯᱚᱨᱟᱭᱱᱤ ᱵᱟᱦᱟ ᱠᱷᱚᱡ ᱤᱧᱟᱹᱜ ᱡᱚᱱᱚᱢ ᱦᱩᱭᱮᱱ, ᱥᱨᱤᱥᱴᱤ ᱦᱩᱭᱮᱱ, ᱤᱧ ᱫᱚᱧ ᱚᱠᱚᱭ ᱠᱟᱱᱟ, ᱤᱧᱟᱹᱜ ᱧᱩᱛᱩᱢ ᱫᱚ ᱪᱮᱫ ᱠᱟᱱᱟ? ᱟᱫᱚᱭ ᱢᱮᱛᱟᱭ ᱠᱟᱱᱟ, ᱟᱢ ᱫᱚ ᱜᱚᱜᱚ ᱟᱭᱳ ᱠᱟᱱᱟᱢ, ᱟᱢᱟᱜ ᱧᱩᱛᱩᱢ ᱫᱚ ᱟᱥᱠᱟᱱᱫᱽᱱᱤ ᱠᱟᱱ ᱛᱟᱢᱟ᱾ ᱛᱚᱵᱮ ᱵᱟᱵᱟ, ᱩᱱᱤᱭᱟᱜ ᱧᱩᱛᱩᱢ ᱟᱥᱠᱟᱱᱫᱽᱱᱤ ᱦᱩᱭᱱᱟ᱾ ᱟᱫᱚ ᱥᱚᱢᱚᱭ ᱥᱚᱢᱚᱭ ᱨᱮ ᱢᱟᱨᱟᱝ ᱴᱷᱟᱹᱠᱩᱨ ᱡᱤ ᱫᱚᱭ ᱦᱤᱨᱤᱭᱮᱫᱮ ᱠᱟᱱ ᱛᱟᱦᱮᱸᱫ ᱜᱮᱭᱟ ᱩᱱᱤ ᱫᱚ᱾ ᱟᱡ ᱢᱚᱛᱚ ᱢᱮᱱᱟᱭ᱾ ᱟᱡ ᱢᱚᱛᱚ ᱢᱮᱱᱟᱭ᱾ ᱚᱱᱠᱟ ᱚᱱᱠᱟᱛᱮ ᱩᱱᱤ ᱦᱚᱸ ᱛᱟᱦᱮᱱ ᱛᱟᱦᱮᱱ ᱛᱮ, ᱛᱟᱦᱮᱱ ᱛᱟᱦᱮᱱ ᱛᱮ ᱟᱹᱰᱤ ᱦᱟᱦᱟᱲ ᱨᱮᱭᱟᱜ ᱠᱟᱛᱷᱟ, ᱩᱱᱤᱭᱟᱜ ᱦᱚᱲᱢᱚ ᱨᱮ ᱜᱚᱨᱵᱷᱚᱵᱚᱛᱤ ᱦᱩᱭᱱᱟ᱾ ᱩᱱᱤᱭᱟᱜ ᱟᱥᱠᱟᱱᱫᱽᱱᱤ ᱜᱚᱜᱚᱣᱟᱜ ᱢᱚᱱᱮ ᱨᱮ ᱜᱩᱱᱟᱹᱱ ᱯᱟᱲᱟᱣ ᱟᱫᱮᱭᱟ, ᱤᱧ ᱨᱮᱱ ᱢᱟ ᱥᱚᱛᱚ ᱥᱚᱝ ᱡᱩᱨᱤ ᱦᱚᱸ ᱵᱟᱹᱱᱩᱜ ᱠᱚᱛᱤᱧᱟ, ᱟᱨ ᱪᱤᱠᱟᱛᱮ ᱤᱧᱟᱹᱜ ᱦᱚᱲᱢᱚ ᱨᱮᱫᱚ ᱱᱚᱣᱟ ᱜᱚᱨᱵᱷᱚᱵᱚᱛᱤ ᱫᱚ ᱦᱩᱭᱱᱟ ᱢᱮᱱᱛᱮ᱾ ᱱᱚᱣᱟ ᱠᱟᱛᱷᱟ ᱫᱚ ᱢᱟᱨᱟᱝ ᱴᱷᱟᱹᱠᱩᱨ ᱡᱤ ᱴᱷᱮᱱ ᱜᱤᱧ ᱠᱩᱞᱤ ᱡᱚᱝᱟ᱾ ᱟᱹᱰᱤ ᱢᱟᱨᱟᱝ ᱴᱷᱩᱵᱟᱹ ᱠᱟᱱ᱾ ᱟᱫᱚᱭ ᱢᱮᱛᱟᱭ ᱠᱟᱱᱟ, ᱢᱟᱨᱟᱝ ᱴᱷᱟᱹᱠᱩᱨ ᱡᱤ, ᱟᱹᱰᱤ ᱢᱟᱨᱟᱝ ᱴᱷᱩᱵᱟᱹ ᱠᱟᱱ, ᱚᱱᱟ ᱛᱮᱜᱮ ᱪᱚ ᱤᱧᱟᱹᱜ ᱤᱧ ᱨᱮᱱ ᱥᱚᱛᱚ ᱥᱚᱝ ᱚᱠᱚᱭ ᱦᱚᱸ ᱵᱟᱹᱱᱩᱜ ᱠᱚᱛᱤᱧᱟ᱾ ᱵᱷᱩᱜᱟᱹᱜ ᱫᱚ ᱢᱮᱱᱟᱜ ᱜᱮᱭᱟ, ᱟᱫᱚ ᱡᱩᱨᱤ ᱦᱚᱸ ᱵᱟᱹᱱᱩᱜ ᱠᱚᱛᱤᱧ, ᱪᱤᱠᱟᱛᱮ ᱤᱧᱟᱹᱜ ᱦᱚᱲᱢᱚ ᱨᱮᱫᱚ ᱱᱚᱣᱟ ᱜᱚᱨᱵᱷᱚᱵᱚᱛᱤ ᱦᱩᱭᱱᱟ ᱢᱮᱱᱛᱮ ᱤᱧ ᱫᱚ ᱟᱹᱰᱤ ᱟᱸᱴ ᱵᱷᱟᱵᱽᱱᱟ, ᱟᱹᱰᱤ ᱟᱸᱴ ᱦᱩᱫᱤᱥ ᱯᱟᱲᱟᱣᱟᱹᱧ ᱠᱟᱱᱟ᱾ ᱟᱫᱚᱭ ᱢᱮᱛᱟᱭ ᱠᱟᱱᱟ, ᱟᱥᱠᱟᱱᱫᱽᱱᱤ ᱜᱚᱜᱚ, ᱧᱮᱞ ᱢᱮ, ᱟᱞᱚᱢ ᱦᱩᱫᱤᱥᱚᱜᱼᱟ, ᱟᱞᱚᱢ ᱵᱷᱟᱵᱽᱱᱟᱜᱼᱟ, ᱟᱢ ᱨᱮᱱ ᱥᱚᱛᱚ ᱥᱚᱝ ᱡᱩᱨᱤ ᱮᱠᱫᱚᱢ ᱛᱮ ᱢᱮᱱᱟᱜ ᱠᱚᱣᱟ, ᱢᱮᱱᱟᱜ ᱠᱚᱣᱟ᱾ ᱛᱚᱵᱮ ᱵᱟᱵᱟ, ᱥᱟᱹᱨᱤᱜᱮ ᱢᱟᱨᱟᱝ ᱴᱷᱟᱹᱠᱩᱨ ᱡᱤᱭᱟᱜ ᱢᱮᱱ ᱞᱮᱠᱟᱛᱮ ᱟᱥᱠᱟᱱᱫᱽᱱᱤ ᱜᱚᱜᱚᱭ ᱥᱟᱱᱛᱤᱭᱮᱱᱟ᱾ ᱫᱤᱱ ᱦᱩᱭᱩᱜ ᱛᱮ, ᱥᱚᱢᱚᱭ ᱦᱩᱭᱩᱜ ᱛᱮ, ᱦᱩᱭᱩᱜ ᱦᱩᱭᱩᱜ ᱛᱮ, ᱦᱩᱭᱩᱜ ᱦᱩᱭᱩᱜ ᱛᱮ ᱟᱹᱰᱤ ᱦᱟᱦᱟᱲᱟ ᱨᱮᱭᱟᱜ ᱠᱟᱛᱷᱟ, ᱟᱥᱠᱟᱱᱫᱽᱱᱤ ᱜᱚᱜᱚ ᱠᱷᱚᱡ ᱯᱮᱭᱟ ᱢᱩᱱ ᱠᱚ ᱯᱟᱭᱫᱟᱭᱮᱱᱟ᱾ ᱯᱮᱭᱟ ᱢᱩᱱ ᱠᱚ ᱯᱟᱭᱫᱟᱭᱮᱱᱟ᱾ ᱯᱮᱭᱟ ᱢᱩᱱ ᱠᱚ ᱯᱟᱭᱫᱟᱭᱮᱱ ᱠᱷᱟᱡ ᱟᱥᱠᱟᱱᱫᱽᱱᱤ ᱜᱚᱜᱚᱭ ᱢᱮᱱᱫᱟ, ᱤᱧ ᱨᱮᱱ ᱥᱚᱛᱚ ᱥᱚᱝ ᱡᱩᱨᱤ ᱦᱚᱸ ᱵᱟᱹᱱᱩᱜ ᱠᱚᱛᱤᱧᱟ, ᱤᱧᱟᱹᱜ ᱜᱚᱨᱵᱷᱚᱵᱚᱛᱤ ᱠᱷᱚᱡ ᱯᱮᱭᱟ ᱢᱩᱱ ᱠᱚ ᱯᱟᱭᱫᱟᱭᱮᱱ, ᱱᱩᱠᱩ ᱫᱚᱠᱚ ᱚᱠᱚᱭ ᱠᱟᱱᱟ ᱟᱨ ᱪᱮᱫ ᱞᱟᱹᱜᱤᱫ ᱠᱚ ᱯᱟᱭᱫᱟᱭᱮᱱᱟ, ᱪᱮᱫᱟᱜ ᱠᱚ ᱯᱟᱭᱫᱟᱭᱮᱱᱟ? ᱢᱟᱨᱟᱝ ᱴᱷᱟᱹᱠᱩᱨ ᱡᱤ, ᱱᱚᱣᱟ ᱠᱟᱛᱷᱟ ᱟᱢᱮᱢ ᱞᱟᱹᱭᱟ᱾ ᱢᱟᱨᱟᱝ ᱴᱷᱟᱹᱠᱩᱨ ᱡᱤ ᱞᱟᱹᱭ ᱨᱩᱣᱟᱹᱲᱟᱭ ᱠᱟᱱᱟ, ᱱᱩᱭ ᱞᱟᱹᱴᱩᱭᱤᱡ ᱦᱩᱭᱮᱱ᱾ ᱱᱩᱭᱟᱜ ᱧᱩᱛᱩᱢ ᱫᱚ ᱠᱟᱱ ᱛᱟᱭᱟ ᱵᱟᱹᱯᱩ ᱴᱷᱟᱹᱠᱩᱨ᱾ ᱦᱮᱸ, ᱤᱱᱟᱹ ᱛᱟᱭᱱᱚᱢ ᱨᱮ ᱦᱩᱭᱮᱱ, ᱩᱱᱤᱭᱟᱜ ᱧᱩᱛᱩᱢ ᱫᱚ ᱠᱟᱱ ᱛᱟᱭᱟ ᱢᱟᱨᱟᱝ ᱫᱮᱣᱟ᱾ ᱩᱱᱤ ᱛᱟᱭᱱᱚᱢᱮ ᱦᱩᱭᱮᱱ, ᱩᱱᱤ ᱫᱚ ᱠᱟᱱ ᱛᱟᱭᱟ ᱧᱩᱛᱩᱢ ᱞᱤᱴᱟᱹ ᱢᱩᱱ, ᱞᱤᱴᱟᱹ ᱢᱩᱱ, ᱞᱤᱴᱟᱹ ᱜᱚᱸᱥᱟᱭ, ᱩᱱᱤ ᱠᱟᱱ ᱜᱮᱭᱟ᱾ ᱟᱫᱚᱭ ᱢᱮᱱᱫᱟ, ᱪᱮᱫ ᱞᱟᱹᱜᱤᱫ ᱠᱚ ᱱᱩᱠᱩ ᱠᱚ ᱩᱯᱟᱹᱞ ᱮᱱᱟ, ᱪᱮᱫ ᱞᱟᱹᱜᱤᱫ ᱠᱚ ᱡᱚᱱᱚᱢ ᱮᱱᱟ, ᱪᱮᱫ ᱠᱚ ᱠᱟᱹᱢᱤᱭᱟ? ᱟᱫᱚᱭ ᱢᱮᱛᱟᱭ ᱠᱟᱱᱟ, ᱵᱟᱹᱯᱩ ᱴᱷᱟᱹᱠᱩᱨ ᱫᱚ ᱥᱤᱨᱤ ᱥᱤᱨᱡᱚᱱ, ᱥᱤᱨᱤ ᱡᱟᱞᱟ ᱡᱤᱣᱤ ᱥᱤᱨᱡᱟᱹᱣᱟ᱾ ᱵᱟᱹᱯᱩ ᱴᱷᱟᱹᱠᱩᱨ ᱫᱚ ᱥᱤᱨᱤ ᱥᱤᱨᱡᱚᱱ, ᱥᱤᱨᱤ ᱡᱟᱞᱟ ᱡᱤᱣᱤ ᱥᱤᱨᱡᱟᱹᱣᱟ᱾ ᱢᱟᱨᱟᱝ ᱫᱮᱣᱟ ᱫᱚ ᱚᱱᱟ ᱡᱤᱣᱤ ᱡᱚᱛᱚᱱ ᱦᱟᱨᱟᱭᱟᱭ, ᱞᱟᱹᱴᱩᱭᱟᱭ᱾ ᱟᱨᱦᱚᱸ ᱦᱟᱯᱮᱱ ᱞᱤᱴᱟᱹ ᱢᱩᱱ ᱫᱚ ᱚᱱᱟ ᱡᱤᱣᱤ ᱟᱨᱦᱚᱸ ᱥᱚᱛᱩᱜ ᱠᱟᱛᱮᱭ ᱤᱫᱤ ᱨᱩᱣᱟᱹᱲᱟ᱾ ᱱᱩᱠᱩ ᱠᱚ ᱠᱟᱱ ᱛᱟᱠᱚᱣᱟ ᱱᱚᱣᱟ ᱠᱚ ᱠᱟᱹᱢᱤ᱾ ᱟᱫᱚᱭ ᱢᱮᱛᱟᱭ ᱠᱟᱱᱟ, ᱤᱧ ᱨᱮᱱ ᱵᱮᱜᱚᱨ ᱥᱟᱛᱚ ᱥᱚᱝ ᱛᱮ ᱱᱩᱠᱩ ᱠᱚ ᱦᱩᱭᱮᱱ᱾ ᱟᱫᱚᱭ ᱢᱮᱛᱟᱭ ᱠᱟᱱᱟ, ᱵᱟᱝ, ᱟᱢ ᱨᱮᱱ ᱥᱟᱛᱚ ᱥᱚᱝ ᱢᱮᱱᱟᱜ ᱜᱮᱭᱟ, ᱢᱮᱱᱟᱜ ᱠᱚᱜᱮᱭᱟ᱾ ᱫᱩ ᱪᱟᱞᱟᱜ ᱢᱮ, ᱩᱱᱠᱩ ᱜᱮ ᱠᱩᱞᱤ ᱠᱚᱢ ᱟᱨ ᱢᱮᱛᱟᱣ ᱠᱚ ᱢᱮ, ᱱᱚᱣᱟ ᱫᱚ ᱢᱟᱨᱟᱝ ᱴᱷᱟᱹᱠᱩᱨ ᱡᱤᱭᱟᱜ ᱦᱩᱠᱩᱢ ᱠᱟᱱᱟ᱾ ᱚᱠᱚᱭᱴᱟᱜ ᱵᱷᱟᱞᱟ ᱤᱧ ᱨᱮᱱ ᱥᱟᱛᱚ ᱥᱚᱝ ᱫᱚᱯᱮ ᱦᱩᱭᱩᱜ ᱠᱟᱱᱟ? ᱡᱚᱛᱚ ᱠᱷᱚᱡ ᱞᱟᱦᱟᱨᱮ ᱪᱟᱞᱟᱣᱱᱟ ᱵᱟᱹᱯᱩ ᱴᱷᱟᱹᱠᱩᱨ ᱴᱷᱮᱡ᱾ ᱵᱟᱹᱯᱩ ᱴᱷᱟᱹᱠᱩᱨᱮ ᱢᱮᱛᱟᱭ ᱠᱟᱱᱟ, ᱵᱟᱹᱯᱩ ᱴᱷᱟᱹᱠᱩᱨ, ᱟᱢ ᱜᱮ ᱠᱟᱛᱷᱟᱭ ᱤᱧ ᱨᱮᱱ ᱥᱟᱛᱚ ᱥᱚᱝ ᱡᱩᱨᱤ ᱫᱚᱢ ᱦᱩᱭᱩᱜᱼᱟ᱾ ᱵᱟᱹᱯᱩ ᱴᱷᱟᱹᱠᱩᱨ ᱟᱹᱰᱤ ᱟᱸᱴ ᱞᱟᱡᱟᱣ, ᱟᱹᱰᱤ ᱟᱸᱴ ᱚᱯᱚᱢᱟᱱᱮ ᱵᱩᱡᱷᱟᱹᱣ ᱠᱮᱫᱟ᱾ ᱢᱮᱛᱟᱣᱟᱫᱮ ᱠᱷᱟᱡ, ᱢᱮᱛᱟᱭ ᱠᱟᱱᱟᱭ, ᱟᱢᱟᱜ ᱠᱩᱠᱷᱤ ᱠᱷᱚᱡ ᱤᱧ ᱫᱚᱧ ᱯᱟᱭᱫᱟᱣ ᱠᱟᱱᱟ, ᱟᱢᱟᱜ ᱠᱩᱠᱷᱤ ᱠᱷᱚᱡ ᱤᱧ ᱫᱚᱧ ᱡᱚᱱᱚᱢ ᱟᱠᱟᱱᱟ, ᱪᱤᱠᱟᱹᱛᱮ ᱮᱱᱛᱮᱫ ᱟᱢ ᱨᱮᱱ ᱥᱟᱛᱚ ᱥᱚᱝ ᱡᱩᱨᱤ ᱫᱚᱧ ᱦᱩᱭ ᱫᱟᱲᱮᱭᱟᱜᱼᱟ? ᱮᱠᱫᱚᱢ ᱛᱮ ᱢᱮᱱ ᱚᱪᱚᱜ ᱢᱮ ᱤᱧ ᱥᱟᱢᱟᱝ ᱠᱷᱚᱡ, ᱟᱨ ᱵᱟᱠᱷᱟᱡ ᱱᱟᱦᱟᱜ ᱰᱟᱹᱴ ᱤᱧ ᱨᱩᱦᱮᱫ ᱢᱮᱭᱟ᱾ ᱛᱚᱵᱮ ᱩᱱᱤ ᱵᱟᱹᱯᱩ ᱴᱷᱟᱹᱠᱩᱨ ᱟᱹᱰᱤ ᱞᱟᱡᱟᱣ, ᱟᱹᱰᱤ ᱚᱯᱚᱢᱟᱱᱮ ᱵᱩᱡᱷᱟᱹᱣ ᱠᱮᱫᱟ᱾ ᱫᱟᱹᱲ ᱠᱮᱫᱟ ᱮᱠᱫᱚᱢ ᱦᱟᱱᱛᱮ ᱯᱩᱨᱩᱵ ᱛᱮ, ᱞᱟᱡᱟᱣ ᱵᱚᱛᱚᱨ ᱛᱮ ᱫᱟᱹᱲ ᱠᱮᱫᱟ, ᱵᱟᱭ ᱥᱟᱣᱟᱞ ᱫᱟᱲᱮᱭᱟᱫᱟ ᱩᱱᱤ ᱴᱷᱮᱡ᱾ ᱫᱮ ᱟᱢᱟᱜ ᱠᱩᱠᱷᱤ ᱠᱷᱚᱱ ᱡᱚᱱᱚᱢ ᱟᱠᱟᱱᱟ, ᱟᱨ ᱱᱚᱣᱟ ᱠᱟᱛᱷᱟ ᱟᱢ ᱪᱤᱠᱟᱛᱮᱢ ᱨᱚᱲ ᱫᱟᱲᱮᱭᱟᱜ ᱠᱟᱱᱟ, ᱪᱤᱠᱟᱛᱮᱢ ᱢᱮᱱ ᱫᱟᱲᱮᱭᱟᱹᱧ ᱠᱟᱱᱟ?" ᱵᱟᱭ ᱟᱸᱡᱚᱢ ᱞᱮᱫᱟ, ᱯᱩᱨᱩᱵ ᱛᱮᱭ ᱫᱟᱹᱲ ᱠᱮᱫᱟ᱾ ᱛᱚᱵᱮ ᱵᱟᱵᱟ, ᱤᱱᱟᱹ ᱛᱟᱭᱱᱚᱢ ᱨᱮ ᱢᱟᱨᱟᱝ ᱫᱮᱣᱟ ᱴᱷᱮᱡ ᱪᱟᱞᱟᱣ ᱮᱱᱟ᱾ ᱢᱟᱨᱟᱝ ᱫᱮᱣᱟᱭ ᱢᱮᱛᱟᱭ ᱠᱟᱱᱟ, "ᱢᱟᱨᱟᱝ ᱫᱮᱣᱟ, ᱟᱢ ᱜᱮ ᱠᱟᱛᱷᱟᱭ ᱤᱧ ᱨᱮᱱ ᱥᱟᱛᱚ ᱥᱚᱝ ᱡᱩᱨᱤ ᱫᱚᱢ ᱦᱩᱭᱩᱜᱼᱟ᱾ ᱱᱚᱣᱟ ᱫᱚ ᱢᱟᱨᱟᱝ ᱴᱷᱟᱹᱠᱩᱨ ᱡᱤᱭᱟᱜ ᱦᱩᱠᱩᱢ ᱠᱟᱱᱟ, ᱢᱮᱱ ᱠᱟᱱᱟ᱾" ᱟᱫᱚ ᱩᱱᱤ ᱦᱚᱸᱭ ᱢᱮᱛᱟᱭ ᱠᱟᱱᱟ, "ᱟᱢᱟᱜ ᱠᱩᱠᱷᱤ ᱠᱷᱚᱡ ᱡᱚᱱᱚᱢᱤᱡ ᱠᱟᱹᱱᱟᱹᱧ, ᱟᱢᱟᱜ ᱠᱩᱠᱷᱤ ᱠᱷᱚᱡ ᱯᱟᱭᱫᱟᱭᱤᱡ ᱠᱟᱹᱱᱟᱹᱧ, ᱟᱨ ᱪᱤᱠᱟᱛᱮ ᱵᱷᱟᱞᱟ ᱤᱧ ᱫᱚ ᱟᱢᱨᱮᱱ ᱥᱟᱛᱚ ᱥᱚᱝ ᱡᱩᱨᱤ ᱫᱚᱧ ᱦᱩᱭ ᱫᱟᱲᱮᱭᱟᱜᱼᱟ?" ᱩᱱᱤ ᱦᱚᱸ ᱟᱹᱰᱤ ᱟᱸᱴᱮ ᱞᱟᱡᱟᱣ ᱵᱚᱛᱚᱨ ᱮᱱᱟ ᱟᱨ ᱟᱹᱰᱤ ᱚᱯᱚᱢᱟᱱᱮ ᱵᱩᱡᱷᱟᱹᱣ ᱠᱮᱫᱟ, ᱵᱟᱭ ᱨᱚᱲ ᱫᱟᱲᱮᱭᱟᱫᱟ᱾ ᱩᱱᱤ ᱮᱠᱫᱚᱢ ᱯᱚᱪᱷᱤᱢ ᱛᱮᱭ ᱫᱟᱹᱲ ᱠᱮᱫᱟ᱾ ᱯᱚᱪᱷᱤᱢ ᱛᱮᱭ ᱫᱟᱹᱲ ᱠᱮᱫᱟ, ᱵᱟᱭ ᱟᱸᱜᱚᱪ ᱞᱮᱫᱟ᱾ ᱛᱚᱵᱮᱭ ᱢᱮᱱᱫᱟ, ᱵᱟᱵᱟᱨ ᱜᱚᱴᱮᱡ ᱢᱩᱱ ᱵᱟᱹᱠᱤᱱ ᱟᱸᱜᱚᱪ ᱞᱮᱫᱟ, ᱞᱤᱴᱟᱹ ᱢᱩᱱ ᱪᱮᱫ ᱮ ᱢᱮᱱᱟ? ᱟᱪᱪᱷᱟᱧ ᱪᱟᱞᱟᱣ ᱞᱮᱜᱟᱜᱼᱟ, ᱞᱤᱴᱟᱹ ᱢᱩᱱᱤᱧ ᱠᱩᱞᱤᱭᱮᱭᱟ᱾ ᱞᱤᱴᱟᱹ ᱢᱩᱱ ᱴᱷᱮᱡ ᱮ ᱪᱟᱞᱟᱣ ᱮᱱᱟ, ᱟᱫᱚᱭ ᱠᱩᱞᱤᱭᱮᱫᱮᱭᱟ, "ᱞᱤᱴᱟᱹ ᱢᱩᱱ, ᱠᱟᱛᱷᱟᱭ ᱟᱢ ᱜᱮ ᱤᱧ ᱨᱮᱱ ᱥᱟᱛᱚ ᱥᱚᱝ ᱡᱩᱨᱤ ᱫᱚᱢ ᱦᱩᱭᱩᱜᱼᱟ᱾ ᱱᱚᱣᱟ ᱫᱚ ᱢᱟᱨᱟᱝ ᱴᱷᱟᱹᱠᱩᱨ ᱡᱤᱭᱟᱜ ᱦᱩᱠᱩᱢ ᱠᱟᱱᱟ᱾" ᱛᱚᱵᱮ ᱚᱱᱮ ᱞᱤᱴᱟᱹ ᱢᱩᱱ ᱦᱚᱸ ᱩᱱᱤ ᱠᱩᱞᱤᱭᱮᱫᱮ ᱠᱟᱱ ᱠᱷᱟᱱ ᱩᱱᱤ ᱢᱮᱛᱟᱭ ᱠᱟᱱᱟ, "ᱧᱮᱞ ᱢᱮ ᱜᱚᱜᱚ, ᱟᱢᱟᱜ ᱠᱩᱠᱷᱤ ᱠᱷᱚᱡ ᱤᱧ ᱫᱚ ᱡᱚᱱᱚᱢᱤᱡ ᱠᱟᱹᱱᱟᱹᱧ ᱟᱨ ᱟᱢ ᱠᱷᱚᱡ ᱯᱟᱭᱫᱟᱭᱤᱡ ᱠᱟᱹᱱᱟᱹᱧ, ᱪᱤᱠᱟᱛᱮ ᱟᱢ ᱨᱮᱱ ᱥᱟᱛᱚ ᱥᱚᱝ ᱡᱩᱨᱤ ᱫᱚᱧ ᱦᱩᱭ ᱫᱟᱲᱮᱭᱟᱜᱼᱟ? ᱵᱟᱹᱧ ᱦᱩᱭ ᱫᱟᱲᱮᱭᱟᱜᱼᱟ᱾" ᱛᱚᱵᱮ ᱞᱤᱴᱟᱹ ᱢᱩᱱ ᱦᱚᱸ ᱫᱟᱹᱠᱷᱤᱱ ᱛᱮᱭ ᱫᱟᱹᱲ ᱠᱮᱫᱟ᱾ ᱫᱟᱹᱠᱷᱤᱱ ᱛᱮᱭ ᱫᱟᱹᱲ ᱠᱮᱫ ᱠᱷᱟᱡ ᱟᱫᱚ ᱟᱨᱦᱚᱸᱭ ᱦᱩᱫᱤᱥᱚᱜ ᱠᱟᱱᱟ, ᱡᱩᱫᱤ ᱱᱚᱣᱟ ᱠᱟᱛᱷᱟ ᱦᱮᱸ ᱮᱫ ᱠᱟᱱ ᱠᱷᱟᱡ, ᱟᱸᱜᱚᱪᱮᱫ ᱠᱟᱱ ᱠᱷᱟᱡ, ᱤᱧ ᱢᱟ ᱩᱱᱤᱭᱟᱜ ᱠᱩᱠᱷᱤ ᱠᱷᱚᱡ ᱡᱚᱱᱚᱢᱤᱡ ᱠᱟᱹᱱᱟᱹᱧ, ᱩᱱᱤᱭᱟᱜ ᱠᱩᱠᱷᱤ ᱠᱷᱚᱡ ᱯᱟᱭᱫᱟᱭᱤᱡ ᱠᱟᱹᱱᱟᱹᱧ᱾ ᱟᱫᱚ ᱚᱱᱟ ᱤᱭᱟᱹᱛᱮ ᱵᱟᱹᱧ ᱟᱸᱡᱚᱢᱮᱫ ᱠᱷᱟᱡ ᱱᱚᱣᱟ ᱠᱟᱛᱷᱟ, ᱛᱚᱵᱮ ᱢᱟᱨᱟᱝ ᱴᱷᱟᱹᱠᱩᱨ ᱡᱤᱭᱟᱜ ᱠᱟᱛᱷᱟ ᱚᱯᱚᱢᱟᱱᱚᱜ ᱠᱟᱱᱟ, ᱵᱮᱢᱟᱱᱚᱛᱚᱜ ᱠᱟᱱ ᱛᱟᱭᱟ᱾ ᱥᱮ ᱫᱚ ᱵᱟᱝ ᱠᱟᱱᱟ, ᱤᱧ ᱢᱤᱫ ᱠᱟᱛᱷᱟᱧ ᱫᱤᱥᱟᱹ ᱟᱠᱟᱫᱟ᱾ ᱩᱱᱤᱭᱟᱜ ᱠᱟᱛᱷᱟ ᱩᱱᱤ ᱜᱚᱜᱚᱧ ᱢᱮᱛᱟᱭᱟ᱾ ᱟᱫᱚᱭ ᱢᱮᱛᱟᱭ ᱠᱟᱱᱟ, ᱟᱱᱡᱟᱱᱤ ᱜᱚᱜᱚ, ᱟᱥᱠᱟᱱᱫᱽᱱᱤ, ᱟᱢ ᱢᱤᱫ ᱠᱟᱛᱷᱟ ᱤᱧ ᱢᱮᱱᱫᱟ, ᱚᱱᱟ ᱠᱟᱛᱷᱟᱢ ᱟᱸᱡᱚᱢ ᱠᱮᱭᱟ? ᱛᱟᱦᱞᱮ ᱦᱮᱸ, ᱨᱚᱲ ᱫᱟᱲᱮᱭᱟᱜ ᱟᱢ, ᱟᱸᱡᱚᱢᱟᱹᱧ᱾ ᱟᱫᱚᱭ ᱢᱮᱛᱟᱭ ᱠᱟᱱᱟ, ᱴᱷᱤᱠ ᱜᱮᱭᱟ, ᱟᱢ ᱥᱚᱸᱜᱮ ᱥᱚᱛᱛᱚ ᱥᱟᱝ ᱡᱩᱨᱤ ᱦᱩᱭᱩᱜᱼᱟ, ᱢᱮᱱᱠᱷᱟᱱ ᱱᱤᱭᱟᱹ ᱡᱚᱱᱚᱢ ᱨᱮᱫᱚ ᱵᱟᱝ, ᱱᱤᱭᱟᱹ ᱡᱚᱱᱚᱢ ᱨᱮᱫᱚ ᱵᱟᱝ᱾ ᱢᱟ ᱟᱢ 108 ᱫᱚᱢ ᱪᱚᱞᱟ ᱵᱚᱫᱚᱞ ᱢᱮ, ᱛᱟᱭᱱᱚᱢ ᱫᱚᱢᱟᱜ ᱪᱚᱞᱟ ᱵᱚᱫᱚᱞ ᱨᱮ ᱦᱩᱭ ᱫᱟᱲᱮᱭᱟᱜᱼᱟ ᱟᱢᱨᱮᱱ ᱥᱚᱛᱛᱚ ᱥᱚᱝ ᱡᱩᱨᱤ ᱦᱩᱭ ᱫᱟᱲᱮᱭᱟᱜᱼᱟ᱾ ᱟᱫᱚ ᱡᱚᱛᱚ ᱦᱚᱲ ᱵᱟᱵᱚᱱ ᱵᱩᱡᱷᱟᱹᱣᱮᱫ 108 ᱫᱚ ᱛᱤᱱᱟᱹᱜ ᱠᱟᱱᱟ ᱢᱮᱱᱛᱮ᱾ ᱟᱫᱚ ᱱᱚᱣᱟ ᱫᱚ ᱱᱤᱛᱚᱜ ᱫᱚ ᱟᱵᱚ ᱫᱚᱵᱚᱱ ᱵᱩᱡᱷᱟᱹᱣᱟ ᱮᱠ ᱫᱩ ᱛᱮ᱾ ᱮᱱᱟᱱ ᱨᱮ ᱱᱚᱣᱟ ᱠᱟᱛᱷᱟ ᱛᱤᱱ ᱨᱮ ᱱᱚᱣᱟ ᱱᱚᱜᱼᱚᱭ ᱠᱤᱥᱟᱹᱜ ᱠᱟᱱ, ᱠᱟᱛᱷᱟᱜ ᱠᱟᱱ, ᱩᱱ ᱡᱚᱠᱷᱮᱡ ᱫᱚ ᱚᱱᱠᱟ ᱜᱮᱠᱚ ᱞᱮᱠᱷᱟᱭ ᱛᱟᱦᱮᱸᱜᱼᱟ, ᱢᱤᱫ, ᱵᱟᱨ, ᱯᱮ, ᱯᱩᱱ, ᱢᱚᱬᱮ, ᱛᱩᱨᱩᱭ, ᱮᱭᱟᱭ, ᱤᱨᱟᱹᱞ, ᱟᱨᱮ, 10, ᱚᱱᱠᱟ ᱠᱚ ᱞᱮᱠᱷᱟᱭ ᱛᱟᱦᱮᱸᱜᱼᱟ, 11, 12, 13, ᱚᱱᱠᱟ ᱠᱚ ᱞᱮᱠᱷᱟᱭ ᱛᱟᱦᱮᱸᱜᱼᱟ᱾ ᱟᱫᱚ ᱱᱤᱛᱚᱜ ᱫᱚ ᱱᱩᱱᱟᱹᱜ ᱡᱷᱟᱹᱞ ᱦᱮᱡ ᱠᱟᱛᱮ ᱵᱷᱟᱥᱟ ᱵᱚᱫᱚᱞ ᱮᱱᱟ, ᱞᱮᱠᱷᱟ ᱦᱚᱸ ᱵᱚᱫᱚᱞ ᱮᱱᱟ, ᱟᱵᱚᱣᱟᱜ ᱵᱷᱟᱥᱟ ᱦᱚᱸᱵᱚᱱ ᱟᱫ ᱠᱮᱫᱟ᱾ 108 ᱫᱚᱢ ᱫᱚᱠᱚ ᱢᱮᱛᱟᱜ ᱠᱟᱱᱟ 108᱾ ᱩᱱᱟᱹᱜ ᱫᱚᱢ ᱵᱚᱞᱮ ᱩᱱᱤ ᱢᱮᱛᱟᱭ ᱠᱟᱱᱟ, ᱱᱩᱱᱟᱹᱜ ᱫᱚᱢ ᱪᱚᱞᱟ ᱵᱚᱫᱚᱞ ᱢᱮ, ᱱᱩᱱᱟᱹᱜ ᱫᱚᱢ ᱡᱚᱱᱚᱢ ᱯᱷᱮᱨᱟᱜ ᱢᱮ, ᱛᱚᱵᱮ ᱛᱟᱭᱱᱚᱢ ᱡᱚᱱᱚᱢ ᱨᱮ ᱟᱢ ᱥᱚᱸᱜᱮ ᱦᱩᱭ ᱫᱟᱲᱮᱭᱟᱜᱼᱟ, ᱱᱤᱭᱟᱹ ᱡᱚᱱᱚᱢ ᱨᱮᱫᱚ ᱵᱟᱝ᱾ ᱟᱫᱚᱭ ᱢᱮᱛᱟᱭ ᱠᱟᱱᱟ, ᱞᱤᱴᱟᱹᱢᱩᱱ, ᱴᱷᱤᱠ ᱜᱮᱢ ᱢᱮᱱ ᱠᱮᱫᱟ ᱱᱚᱣᱟ ᱠᱟᱛᱷᱟ᱾ ᱱᱚᱣᱟ ᱠᱟᱛᱷᱟ ᱯᱩᱨᱟᱹᱵ ᱞᱟᱹᱜᱤᱫ ᱫᱚ ᱠᱳᱭ ᱫᱮᱨᱤ ᱵᱟᱝ ᱞᱟᱜᱟᱜᱼᱟ, ᱦᱩᱭᱩᱜ ᱜᱮᱭᱟ᱾ ᱟᱫᱚ ᱚᱱᱮ ᱟᱥᱠᱟᱹᱱᱫᱽᱱᱤ ᱜᱚᱜᱚ ᱚᱱᱟ ᱡᱟᱞᱟᱯᱩᱨᱤ ᱫᱟᱜ ᱨᱮᱜᱮ, ᱫᱟᱜ ᱪᱮᱛᱟᱱ ᱨᱮᱜᱮ ᱛᱚᱵᱮ ᱚᱱᱮ ᱪᱚᱞᱟ ᱵᱚᱫᱚᱞᱚᱜ ᱫᱚᱭ ᱮᱦᱚᱵ ᱠᱮᱫᱟ᱾ ᱩᱱᱤ ᱫᱚ ᱪᱚᱞᱟᱭ ᱵᱚᱫᱚᱞᱚᱜ ᱠᱟᱱᱟ᱾ ᱪᱮᱫ ᱞᱮᱠᱟᱭ ᱵᱚᱫᱚᱞᱚᱜ ᱠᱟᱱᱟ? ᱢᱤᱫ ᱪᱚᱞᱟᱭ ᱵᱚᱫᱚᱞ ᱠᱮᱫᱟ ᱮᱠᱫᱚᱢ ᱛᱮ ᱠᱟᱠᱚᱲᱤᱱᱤ ᱫᱮᱵ ᱞᱮᱠᱟ᱾ ᱢᱤᱫ ᱪᱚᱞᱟᱭ ᱵᱚᱫᱚᱞ ᱠᱮᱫᱟ ᱨᱟᱹᱜᱷᱩ ᱨᱟᱡᱟ ᱞᱮᱠᱟ᱾ ᱢᱤᱫ ᱪᱚᱞᱟᱭ ᱵᱚᱫᱚᱞ ᱠᱮᱫᱟ ᱛᱟᱭᱟᱱ ᱢᱟᱸᱜᱟᱲ ᱞᱮᱠᱟ᱾ ᱢᱤᱫ ᱪᱚᱞᱟᱭ ᱵᱚᱫᱚᱞ ᱠᱮᱫᱟ ᱠᱟᱹᱨᱤ ᱱᱟᱹᱝᱜᱤᱧ ᱞᱮᱠᱟ᱾ ᱢᱤᱫ ᱪᱚᱞᱟᱭ ᱵᱚᱫᱚᱞ ᱠᱮᱫᱟ ᱥᱚᱞᱮ ᱨᱟᱡᱟ ᱞᱮᱠᱟ᱾ ᱢᱤᱫ ᱪᱚᱞᱟᱭ ᱵᱚᱫᱚᱞ ᱠᱮᱫᱟ ᱪᱮᱸᱜᱟ ᱨᱟᱡᱟ ᱞᱮᱠᱟ᱾ ᱢᱤᱫ ᱪᱚᱞᱟᱭ ᱵᱚᱫᱚᱞ ᱠᱮᱫᱟ ᱰᱟᱹᱲᱠᱟᱹ ᱨᱟᱡᱟ ᱞᱮᱠᱟ᱾ ᱢᱤᱫ ᱪᱚᱞᱟᱭ ᱵᱚᱫᱚᱞ ᱠᱮᱫᱟ ᱪᱤᱣᱴᱤ ᱨᱟᱡᱟ ᱞᱮᱠᱟ᱾ ᱢᱤᱫ ᱪᱚᱞᱟᱭ ᱵᱚᱫᱚᱞ ᱠᱮᱫᱟ ᱠᱟᱹᱪᱷᱤᱢ ᱠᱩᱸᱣᱟᱨ ᱫᱮᱵᱽ ᱞᱮᱠᱟ᱾ ᱢᱤᱫ ᱪᱚᱞᱟᱭ ᱵᱚᱫᱚᱞ ᱠᱮᱫᱟ ᱵᱤᱥᱠᱚᱨᱢᱟ ᱞᱮᱠᱟ᱾ ᱢᱤᱫ ᱪᱚᱞᱟᱭ ᱵᱚᱫᱚᱞ ᱠᱮᱫᱟ, ᱢᱤᱫ ᱪᱚᱞᱟᱭ ᱵᱚᱫᱚᱞ ᱠᱮᱫᱟ ᱢᱟᱹᱭ ᱜᱚᱜᱚ ᱞᱮᱠᱟ᱾ ᱢᱤᱫ ᱪᱚᱞᱟᱭ ᱵᱚᱫᱚᱞ ᱠᱮᱫᱟ ᱥᱤᱧ ᱥᱟᱫᱚᱢ ᱞᱮᱠᱟ᱾ ᱢᱤᱫ ᱪᱚᱞᱟᱭ ᱵᱚᱫᱚᱞ ᱠᱮᱫᱟ ᱠᱟᱹᱯᱤᱞ ᱜᱟᱹᱭ ᱞᱮᱠᱟ᱾ ᱢᱤᱫ ᱪᱚᱞᱟᱭ ᱵᱚᱫᱚᱞ ᱠᱮᱫᱟ ᱴᱷᱟᱹᱠᱨᱟᱹᱱ ᱜᱚᱜᱚ ᱞᱮᱠᱟ᱾ ᱢᱤᱫ ᱪᱚᱞᱟᱭ ᱵᱚᱫᱚᱞ ᱠᱮᱫᱟ, ᱢᱤᱫ ᱪᱚᱞᱟᱭ ᱵᱚᱫᱚᱞ ᱠᱮᱫᱟ ᱞᱚᱪᱷᱢᱤ ᱜᱚᱜᱚ ᱞᱮᱠᱟ᱾ ᱢᱤᱫ ᱪᱚᱞᱟᱭ ᱵᱚᱫᱚᱞ ᱠᱮᱫᱟ ᱥᱚᱨᱚᱥᱚᱛᱤ ᱞᱮᱠᱟ᱾ ᱢᱤᱫ ᱪᱚᱞᱟᱭ ᱵᱚᱫᱚᱞ ᱠᱮᱫᱟ ᱡᱟᱦᱮᱨ ᱮᱨᱟ ᱞᱮᱠᱟ, ᱜᱚᱸᱥᱟᱭ ᱮᱨᱟ ᱞᱮᱠᱟ᱾ ᱢᱤᱫ ᱪᱚᱞᱟᱭ ᱵᱚᱫᱚᱞ ᱠᱮᱫᱟ ᱦᱚᱭ ᱞᱮᱠᱟ᱾ ᱢᱤᱫ ᱪᱚᱞᱟᱭ ᱵᱚᱫᱚᱞ ᱠᱮᱫᱟ ᱤᱱᱫᱨᱚᱥᱚᱱ ᱫᱮᱵᱽ ᱞᱮᱠᱟ᱾ ᱱᱚᱝᱠᱟ ᱱᱚᱝᱠᱟ ᱛᱮ, ᱱᱚᱝᱠᱟ ᱱᱚᱝᱠᱟ ᱛᱮ ᱪᱚᱞᱟᱭ ᱵᱚᱫᱚᱞ ᱠᱮᱫᱟ᱾ 108 ᱫᱚᱢ ᱪᱚᱞᱟᱭ ᱵᱚᱫᱚᱞ ᱠᱮᱫᱟ᱾ ᱟᱫᱚ ᱱᱩᱠᱩ ᱜᱮ ᱚᱠᱚᱭ ᱫᱚᱠᱚ ᱦᱩᱭᱱᱟ, ᱴᱷᱟᱹᱠᱩᱨ ᱴᱷᱟᱹᱠᱨᱟᱹᱱ ᱜᱚᱜᱚᱭ ᱦᱩᱭ ᱞᱮᱱ, ᱪᱚᱞᱟᱭ ᱵᱚᱫᱚᱞ ᱠᱮᱫ, ᱩᱱᱤ ᱫᱚᱭ ᱦᱩᱭᱱᱟ ᱵᱟᱹᱯᱩ ᱴᱷᱟᱹᱠᱩᱨ ᱨᱮᱱ ᱡᱩᱨᱤ ᱜᱚᱜᱚ᱾ ᱞᱚᱪᱷᱢᱤ ᱜᱚᱜᱚᱭ ᱟᱣᱛᱟᱨᱮ ᱵᱚᱫᱚᱞ ᱠᱮᱫ, ᱩᱱᱤ ᱫᱚᱭ ᱦᱩᱭᱱᱟ ᱢᱟᱨᱟᱝ ᱫᱮᱣᱟ ᱨᱮᱱ ᱡᱩᱨᱤ ᱜᱚᱜᱚ᱾ ᱥᱚᱨᱚᱥᱚᱛᱤ ᱦᱩᱭᱱᱟ, ᱩᱱᱤ ᱫᱚᱭ ᱦᱩᱭᱱᱟ ᱞᱤᱴᱟᱹᱢᱩᱱ ᱨᱮᱱ ᱡᱩᱨᱤ ᱜᱚᱜᱚ᱾ ᱱᱩᱠᱩ ᱠᱚ ᱫᱮᱵᱽᱢᱩᱱ ᱯᱮᱭᱟ ᱠᱚ ᱦᱩᱭ ᱞᱮᱱ ᱟᱨ ᱱᱩᱠᱩᱣᱟᱜ ᱡᱩᱨᱤ ᱡᱚᱛᱟ ᱱᱩᱠᱩ ᱱᱩᱠᱩ ᱠᱚ ᱥᱚᱸᱜᱮ ᱦᱩᱭᱮᱱ ᱛᱟᱭᱟ, ᱦᱩᱭᱮᱱ ᱛᱟᱠᱚᱣᱟ ᱡᱚᱛᱚ᱾ ᱟᱨ ᱫᱟᱜ ᱨᱮᱦᱚᱸ ᱫᱟᱜ ᱯᱮᱨᱮᱡ ᱡᱤᱣᱤ ᱦᱩᱭᱱᱟ᱾ ᱟᱫᱚ ᱚᱠᱟ ᱡᱤᱣᱤ ᱫᱚ ᱫᱟᱜ ᱨᱮ ᱛᱟᱦᱮᱱ ᱡᱤᱣᱤ ᱠᱟᱱᱟ, ᱚᱱᱟ ᱡᱤᱣᱤ ᱫᱚ ᱫᱟᱜ ᱨᱮᱜᱮ ᱛᱟᱦᱮᱱ ᱠᱟᱱᱟ᱾ ᱟᱨ ᱚᱠᱟ ᱡᱤᱣᱤ ᱫᱟᱜ ᱨᱮ ᱵᱟᱝ ᱛᱟᱦᱮᱱ ᱠᱟᱱ, ᱚᱱᱟ ᱡᱤᱣᱤ ᱫᱚ ᱥᱮᱨᱢᱟ ᱯᱩᱨᱤ ᱛᱮ ᱴᱷᱟᱹᱠᱩᱨ ᱡᱤ ᱨᱟᱠᱟᱵ ᱫᱟ᱾ ᱥᱤᱧ ᱥᱟᱫᱚᱢ ᱦᱚᱸ ᱫᱟᱜ ᱨᱮ ᱛᱟᱦᱮᱱᱤᱡ ᱫᱚᱭ ᱵᱟᱝ ᱠᱟᱱᱟ, ᱥᱮᱨᱢᱟ ᱛᱮ ᱨᱟᱠᱟᱵ ᱠᱮᱫᱮᱭᱟ᱾ ᱟᱨ ᱟᱹᱭᱱᱤ ᱵᱟᱹᱭᱨᱤ ᱠᱟᱹᱯᱤᱞ ᱜᱟᱹᱭ, ᱩᱱᱤ ᱟᱣᱛᱟᱨ ᱨᱮ ᱦᱟᱛᱟᱣ ᱞᱮᱫ, ᱩᱱᱤ ᱦᱚᱸ ᱥᱮᱨᱢᱟ ᱯᱩᱨᱤ ᱛᱮ ᱨᱟᱠᱟᱵ ᱠᱮᱫᱮᱭᱟ᱾ ᱛᱚᱵᱮ ᱟᱨ ᱚᱱᱟ ᱥᱟᱶ ᱥᱟᱶᱛᱮ ᱫᱚᱥ ᱞᱟᱭ, ᱯᱟᱸᱪ ᱞᱟᱭ, ᱢᱚᱬᱮ ᱠᱚ, ᱛᱩᱨᱩᱭ ᱠᱚ, ᱟᱭᱢᱟ ᱟᱭᱢᱟ, ᱮᱱᱛᱮᱫ 108ᱴᱤ ᱡᱤᱣᱤ ᱦᱩᱭᱱᱟ᱾ ᱟᱨ ᱥᱟᱹᱨᱩ ᱵᱟᱹᱨᱩ ᱫᱮᱵ, ᱛᱚᱵᱮ ᱵᱟᱵᱟ, ᱢᱤᱫ ᱫᱤᱱ ᱵᱟᱹᱯᱩ ᱴᱷᱟᱹᱠᱩᱨ ᱟᱨ ᱴᱷᱟᱹᱠᱨᱟᱹᱱ ᱜᱚᱜᱚ, ᱩᱱᱠᱤᱱ ᱫᱚ ᱯᱚᱨᱟᱭᱱᱤ ᱵᱟᱦᱟ ᱨᱮ ᱫᱩᱲᱩᱵ ᱠᱟᱛᱮ ᱟᱹᱰᱤ ᱢᱚᱡᱽ ᱩᱢᱩᱜ ᱰᱟᱹᱵᱽᱨᱟᱹᱜ ᱠᱤᱱ ᱮᱦᱚᱵ ᱠᱮᱫᱟ᱾ ᱩᱢᱩᱜ ᱰᱟᱹᱵᱽᱨᱟᱹᱜ, ᱩᱢᱩᱜ ᱰᱟᱹᱵᱽᱨᱟᱹᱜ ᱛᱮ ᱢᱤᱫ ᱫᱤᱱ ᱫᱚ ᱴᱷᱟᱹᱠᱨᱟᱹᱱ ᱜᱚᱜᱚᱣᱟᱜ ᱵᱚᱦᱚᱜ ᱨᱮᱭᱟᱜ ᱩᱵ ᱩᱢᱩᱜ ᱰᱟᱹᱵᱽᱨᱟᱹᱜ ᱥᱚᱢᱚᱭ ᱨᱮ ᱛᱩᱫ ᱮᱱ ᱛᱟᱭᱟ᱾ ᱚᱱᱟ ᱫᱚ ᱜᱟᱲ ᱜᱩᱲᱦᱟᱹ ᱠᱟᱛᱮ ᱯᱚᱨᱟᱭᱱᱤ ᱥᱟᱠᱟᱢ ᱟᱲᱮ ᱨᱮᱭ ᱫᱚᱦᱚ ᱠᱟᱫᱟ᱾ ᱟᱨᱦᱚᱸ ᱚᱱᱠᱟ ᱜᱮ ᱩᱱᱤ ᱵᱟᱹᱯᱩ ᱴᱷᱟᱹᱠᱩᱨᱟᱜ ᱵᱚᱦᱚᱜ ᱨᱮᱭᱟᱜ ᱩᱵ ᱜᱟᱲ ᱜᱩᱲᱦᱟᱹ ᱠᱟᱛᱮ ᱩᱱᱤ ᱦᱚᱸ ᱚᱱᱟ ᱟᱲᱮ ᱨᱮᱜᱮ ᱫᱚᱦᱚ ᱠᱟᱫᱟ᱾ ᱟᱨ ᱚᱱᱟᱨᱮ ᱵᱟᱹᱯᱩ ᱴᱷᱟᱹᱠᱩᱨ ᱵᱷᱚᱨᱮ ᱮᱢᱟᱣᱟᱫᱟ, ᱵᱷᱚᱨᱮ ᱮᱢᱟᱣᱟᱫᱟ᱾ ᱴᱷᱟᱹᱠᱨᱟᱹᱱ ᱜᱚᱜᱚᱣᱟᱜ ᱩᱵ ᱨᱮᱭᱟᱜ ᱫᱚ ᱥᱤᱨᱟᱹᱢ ᱵᱮᱱᱟᱣ ᱮᱱᱟ ᱟᱨ ᱥᱤᱨᱟᱹᱢ ᱜᱮ ᱢᱩᱴᱷᱟᱹᱱ ᱮᱱᱟ᱾ ᱟᱨ ᱵᱟᱹᱯᱩ ᱴᱷᱟᱹᱠᱩᱨᱟᱜ ᱩᱵ ᱨᱮᱭᱟᱜ ᱫᱚ ᱠᱟᱨᱟᱢ ᱡᱟᱱᱟᱢ ᱮᱱᱟ, ᱠᱟᱨᱟᱢ ᱢᱩᱴᱷᱟᱹᱱ ᱮᱱᱟ, ᱠᱟᱨᱟᱢ ᱫᱟᱨᱮ ᱞᱮᱠᱟ ᱧᱮᱞ ᱮᱱᱟ᱾ ᱛᱚᱵᱮ ᱵᱟᱵᱟ, ᱱᱚᱣᱟ ᱥᱤᱨᱟᱹᱢ ᱦᱚᱸ ᱰᱮᱫ ᱰᱮᱫ ᱡᱟᱱᱟᱢ ᱟᱠᱟᱱ ᱥᱩᱲᱩ ᱥᱩᱲᱩ, ᱠᱟᱨᱟᱢ ᱫᱟᱨᱮ ᱦᱚᱸ ᱰᱮᱫ ᱰᱮᱫ ᱡᱟᱱᱟᱢ ᱟᱠᱟᱱ ᱥᱩᱲᱩ ᱥᱩᱲᱩ, ᱚᱱᱟ ᱫᱚ ᱚᱱᱟ ᱜᱟᱲ ᱜᱩᱲᱟᱹ ᱩᱵ ᱠᱷᱚᱡ ᱚᱱᱟ ᱫᱚ ᱡᱟᱱᱟᱢ ᱠᱟᱱᱟ᱾ ᱛᱚᱵᱮ ᱵᱟᱵᱟ, ᱚᱱᱟ ᱫᱚ ᱛᱟᱦᱮᱸ ᱛᱟᱦᱮᱸ ᱛᱮ, ᱛᱟᱦᱮᱸ ᱛᱟᱦᱮᱸ ᱛᱮ ᱢᱤᱫ ᱫᱤᱱ ᱡᱟᱞᱟᱯᱩᱨᱤ ᱛᱮ ᱥᱤᱧ ᱥᱟᱫᱚᱢ ᱫᱟᱜ ᱧᱩᱭ ᱯᱷᱮᱰ ᱞᱮᱱᱟ᱾ ᱫᱟᱜ ᱧᱩᱭ ᱯᱷᱮᱰ ᱞᱮᱱᱟ᱾ ᱩᱱᱤ ᱥᱤᱧ ᱥᱟᱫᱚᱢᱟᱜ ᱢᱚᱪᱟ ᱨᱮᱭᱟᱜ ᱯᱷᱚᱛᱚ ᱫᱚ ᱡᱟᱞᱟᱯᱩᱨᱤ ᱫᱟᱜ ᱨᱮ ᱧᱩᱨ ᱛᱟᱦᱮᱸᱭᱮᱱ ᱛᱟᱭᱟ᱾ ᱱᱚᱣᱟ ᱨᱮᱭᱟᱜ ᱴᱷᱚᱯᱯᱟᱨ ᱵᱟᱝ ᱫᱚ ᱚᱸᱰᱮ ᱜᱮ ᱡᱟᱞᱟᱯᱩᱨᱤ ᱫᱟᱜ ᱨᱮ ᱧᱩᱨ ᱛᱟᱦᱮᱸᱭᱮᱱ ᱠᱷᱟᱱ ᱚᱱᱟ ᱥᱤᱨᱟᱹᱢ ᱟᱨ ᱠᱟᱨᱟᱢ ᱫᱟᱸᱫᱤ ᱫᱚ ᱚᱱᱟ ᱯᱷᱚᱛᱚ ᱨᱮᱜᱮ ᱥᱚᱠᱚᱡ ᱢᱤᱞᱟᱹᱣ ᱮᱱᱟ᱾ ᱚᱱᱟ ᱥᱚᱠᱚᱡ ᱤᱭᱟᱹᱭᱮᱱ ᱠᱷᱟᱡ ᱫᱚ ᱚᱸᱰᱮ ᱜᱮ ᱞᱟᱴᱠᱟᱣ ᱮᱱᱟ, ᱛᱟᱦᱮᱸᱭᱮᱱᱟ, ᱛᱟᱦᱮᱸᱭᱮᱱᱟ᱾ ᱟᱫᱚ ᱫᱤᱱᱟᱹᱢ ᱜᱮ ᱮᱱᱛᱮᱫ ᱚᱱᱟ ᱫᱚ ᱵᱟᱹᱭ ᱵᱟᱹᱭ ᱛᱮ ᱢᱤᱫ ᱵᱩᱫᱟᱹ, ᱵᱟᱨ ᱵᱩᱫᱟᱹ, ᱚᱱᱟ ᱫᱚ ᱡᱟᱱᱟᱢ ᱥᱟᱸᱜᱮ ᱪᱟᱞᱟᱜ ᱠᱟᱱᱟ᱾ ᱦᱮᱸ᱾ ᱟᱫᱚ ᱢᱤᱫ ᱫᱤᱱ ᱵᱟᱹᱯᱩ ᱴᱷᱟᱹᱠᱩᱨ ᱟᱨ ᱴᱷᱟᱹᱠᱨᱟᱹᱱ ᱜᱚᱜᱚ ᱯᱚᱨᱟᱭᱱᱤ ᱵᱟᱦᱟ ᱨᱮ ᱫᱩᱲᱩᱵ ᱠᱟᱛᱮ ᱠᱤᱱ ᱩᱢᱩᱜ ᱰᱟᱹᱵᱽᱨᱟᱹᱜ ᱠᱟᱱᱟ᱾ ᱩᱱ ᱡᱚᱠᱷᱮᱡ ᱵᱟᱹᱯᱩ ᱴᱷᱟᱹᱠᱩᱨ ᱫᱚ ᱤᱥᱠᱤᱨᱚᱜ ᱠᱟᱱ, ᱤᱥᱠᱤᱨᱚᱜ ᱠᱟᱱᱟᱭ᱾ ᱡᱚᱡᱚᱢ ᱱᱟᱠᱷᱟ ᱨᱮᱭᱟᱜ ᱦᱟᱹᱥᱞᱤ ᱡᱟᱝ ᱨᱮᱭᱟᱜ ᱢᱟᱹᱭᱞᱟᱹ ᱤᱥᱠᱤᱨ ᱛᱩᱫ ᱠᱮᱫᱟᱭ, ᱛᱤᱨᱦᱟᱹᱞ ᱠᱮᱫᱟᱭ᱾ ᱟᱹᱰᱤ ᱢᱚᱡᱽ ᱧᱮᱞᱚᱜ ᱠᱟᱱ, ᱟᱹᱰᱤ ᱢᱚᱡᱽ ᱧᱮᱞᱚᱜ ᱠᱟᱱ ᱠᱷᱟᱡ ᱯᱚᱨᱟᱭᱱᱤ ᱥᱟᱠᱟᱢ ᱨᱮ ᱫᱚᱦᱚ ᱠᱟᱫᱟ᱾ ᱟᱨ ᱚᱱᱠᱟ ᱜᱮ ᱴᱷᱟᱹᱠᱨᱟᱹᱱ ᱜᱚᱜᱚ ᱦᱚᱸ ᱟᱭᱟᱜ ᱦᱟᱹᱥᱞᱤ ᱡᱟᱝ ᱞᱮᱸᱜᱟ ᱟᱲᱮ ᱨᱮᱭᱟᱜ ᱢᱟᱹᱭᱞᱟᱹ ᱤᱥᱠᱤᱨ ᱛᱩᱫ ᱠᱟᱛᱮ ᱚᱱᱟ ᱦᱚᱸᱭ ᱛᱤᱨᱦᱟᱹᱞ ᱠᱮᱫᱟ᱾ ᱛᱤᱨᱦᱟᱹᱞ ᱠᱮᱫ ᱠᱷᱟᱡ ᱟᱹᱰᱤ ᱢᱚᱡᱽ ᱧᱮᱞᱚᱜ ᱠᱟᱱ᱾ ᱛᱚᱵᱮ ᱚᱱᱟ ᱯᱚᱨᱟᱭᱱᱤ ᱥᱟᱠᱟᱢ ᱨᱮᱜᱮ ᱠᱤᱱ ᱫᱚᱦᱚ ᱠᱟᱫᱟ᱾ ᱫᱚᱦᱚ ᱠᱟᱫᱟ ᱠᱤᱱ᱾ ᱢᱟ ᱟᱨᱦᱚᱸ ᱥᱤᱧ ᱥᱟᱫᱚᱢ ᱡᱟᱞᱟᱯᱩᱨᱤ ᱛᱮ ᱫᱟᱜ ᱧᱩᱭ ᱟᱬᱜᱚᱱ ᱞᱮᱱᱟ᱾ ᱩᱱᱨᱮ ᱚᱱᱟ ᱚᱠᱟ ᱦᱟᱣᱮᱫᱚᱜ ᱞᱟᱹᱜᱤᱫ ᱫᱚᱦᱚ ᱟᱠᱟᱫ ᱛᱟᱦᱮᱸᱫ ᱴᱷᱟᱹᱠᱩᱨ ᱡᱤ, ᱚᱱᱟ ᱫᱚ ᱥᱤᱧ ᱥᱟᱫᱚᱢᱮ ᱞᱮᱵᱮᱫ ᱜᱮᱡᱮᱨ ᱜᱚᱫ ᱠᱟᱫᱟ᱾ ᱞᱮᱵᱮᱫ ᱜᱮᱡᱮᱨ ᱠᱮᱫ ᱠᱷᱟᱡ ᱵᱟᱹᱯᱩ ᱴᱷᱟᱹᱠᱩᱨ ᱟᱹᱰᱤ ᱟᱸᱴᱮ ᱟᱥᱠᱮᱛ ᱮᱱᱟ᱾ ᱟᱥᱠᱮᱛ ᱮᱱ ᱠᱷᱟᱱ ᱩᱱᱤ ᱥᱨᱟᱯ ᱮ ᱮᱢᱟᱣᱟᱫᱮᱭᱟ, ᱟᱢ ᱥᱟᱫᱚᱢ ᱱᱩᱱᱟᱹᱜ ᱟᱸᱴᱮᱢ ᱵᱟᱹᱲᱤᱡ ᱠᱮᱫᱟ᱾ ᱢᱤᱫ ᱫᱤᱱ ᱦᱤᱞᱳᱜ ᱨᱮ ᱢᱟᱱᱣᱟ ᱡᱩᱫᱤ ᱠᱚ ᱪᱮᱱ ᱞᱮᱱᱠᱷᱟᱱ ᱟᱢ ᱞᱟᱦᱟ ᱦᱚᱸᱠᱚ ᱡᱷᱤᱱ ᱢᱮᱭᱟ ᱟᱨ ᱛᱟᱭᱚᱢ ᱦᱚᱸᱠᱚ ᱡᱷᱤᱱ ᱢᱮᱭᱟ, ᱟᱨ ᱫᱮᱭᱟ ᱪᱟᱜᱟᱲᱚᱜ ᱞᱮᱠᱟ ᱠᱟᱴᱟ ᱠᱚ ᱞᱟᱫᱮᱭᱟᱢᱟ᱾ ᱟᱫᱚ ᱪᱮᱫ ᱧᱮᱞ ᱠᱚᱣᱟ ᱵᱚᱱ, ᱥᱟᱹᱨᱤᱜᱮ ᱱᱤᱛᱚᱜ ᱚᱱᱟ ᱜᱟᱛᱮ ᱥᱟᱫᱚᱢᱟᱜ ᱵᱤᱛᱟᱹᱜ ᱠᱟᱱ ᱜᱮᱭᱟ ᱥᱮ ᱵᱟᱝ? ᱦᱩᱭᱩᱜ ᱠᱟᱱᱟ᱾ ᱡᱷᱤᱱᱮᱫ ᱠᱚᱜᱮ ᱠᱚ ᱵᱟᱱᱟᱨ ᱥᱮᱫ᱾ ᱡᱷᱤᱱ, ᱡᱷᱤᱱ᱾ ᱛᱚᱵᱮ ᱵᱟᱵᱟ, ᱟᱫᱚ ᱮᱴᱟᱜ ᱠᱟᱨᱚᱱ ᱛᱮ ᱟᱨᱦᱚᱸ ᱦᱟᱸᱥᱞᱤ ᱡᱟᱝ ᱨᱮᱭᱟᱜ ᱢᱟᱹᱭᱞᱟᱹ ᱤᱥᱠᱤᱨ ᱛᱩᱫ ᱠᱟᱛᱮ ᱜᱮ ᱟᱨᱦᱚᱸ ᱢᱩᱴᱷᱟᱹᱱ ᱮ ᱵᱮᱱᱟᱣ ᱠᱮᱫᱟ᱾ ᱵᱟᱨᱭᱟ ᱴᱷᱟᱹᱠᱨᱟᱹᱱ ᱜᱚᱜᱚᱣᱟᱜ ᱦᱟᱸᱥᱞᱤ ᱡᱟᱝ ᱠᱷᱚᱡ ᱵᱮᱱᱟᱣ ᱠᱮᱫ, ᱴᱷᱟᱹᱠᱩᱨ ᱡᱤᱭᱟᱜ ᱦᱟᱸᱥᱞᱤ ᱡᱟᱝ ᱠᱷᱚᱡ ᱵᱮᱱᱟᱣ ᱠᱮᱫ, ᱵᱟᱱᱟᱨ ᱜᱮ ᱚᱱᱟᱨᱮ᱾ ᱛᱚᱵᱮ ᱢᱟᱹᱞᱤᱱ ᱜᱚᱜᱚᱭ ᱢᱮᱛᱟᱭ ᱠᱟᱱᱟ, ᱢᱟᱹᱞᱤᱱ ᱜᱚᱜᱚ ᱫᱚ ᱪᱟᱞᱟᱜ ᱢᱮ, ᱥᱮᱨᱢᱟᱯᱩᱨᱤ ᱨᱮ ᱪᱚᱴ ᱨᱮᱧ ᱫᱚᱦᱚ ᱟᱠᱟᱫ, ᱚᱱᱟ ᱫᱚ ᱢᱟᱱᱣᱟ ᱡᱤᱣᱤ ᱠᱟᱱᱟ, ᱟᱨ ᱞᱟᱛᱟᱨ ᱨᱮᱧ ᱫᱚᱦᱚ ᱟᱠᱟᱫ, ᱚᱱᱟ ᱫᱚ ᱪᱮᱬᱮ ᱡᱤᱣᱤ ᱠᱟᱱᱟ᱾ ᱢᱟᱹᱞᱤᱱ ᱜᱚᱜᱚᱭ ᱪᱟᱞᱟᱣ ᱮᱱᱟ, ᱯᱷᱮᱰ ᱧᱚᱜ ᱜᱮᱭ ᱛᱟᱦᱮᱸ ᱠᱟᱱᱟ, ᱜᱤᱰᱨᱤ ᱢᱟᱪᱷᱟ ᱜᱮᱭ ᱛᱟᱦᱮᱸ ᱠᱟᱱᱟ᱾ ᱟᱫᱚ ᱪᱮᱛᱟᱱ ᱨᱮᱭᱟᱜ ᱡᱤᱣᱤ ᱛᱤ ᱛᱮᱭ ᱟᱹᱣᱤᱞ ᱵᱟᱲᱟᱭᱮᱫᱟ, ᱟᱹᱣᱤᱞ ᱵᱟᱲᱟᱭᱮᱫᱟᱭ, ᱵᱟᱭ ᱛᱤᱭᱟᱹᱜ ᱫᱟᱲᱮᱭᱟᱫᱟ᱾ ᱚᱱᱟ ᱞᱮᱠᱟᱨᱮᱭ ᱢᱮᱱᱫᱟ, "ᱦᱟᱹᱨ, ᱵᱟᱹᱧ ᱛᱤᱭᱟᱹᱜ ᱫᱟᱲᱮᱭᱟᱜ ᱠᱟᱱᱟ, ᱱᱚᱣᱟ ᱡᱤᱣᱤ ᱫᱚ ᱵᱟᱹᱧ ᱤᱫᱤᱭᱟ᱾ ᱱᱚᱜᱼᱚᱭ ᱞᱟᱛᱟᱨ ᱨᱮ ᱡᱤᱣᱤ ᱢᱮᱱᱟᱜ, ᱱᱚᱣᱟ ᱡᱤᱣᱤ ᱜᱤᱧ ᱤᱫᱤᱭᱟ᱾" ᱟᱫᱚ ᱚᱱᱮ ᱪᱚᱴ ᱨᱮᱭᱟᱜ ᱡᱤᱣᱤ ᱫᱚ ᱵᱟᱭ ᱟᱹᱜᱩ ᱞᱮᱫᱟ, ᱞᱟᱛᱟᱨ ᱨᱮᱭᱟᱜ ᱡᱤᱣᱤ ᱟᱹᱜᱩ ᱠᱮᱫᱟ, ᱚᱱᱟ ᱢᱟ ᱪᱮᱬᱮ ᱡᱤᱣᱤ ᱠᱟᱱ᱾ ᱴᱷᱟᱹᱠᱩᱨ ᱡᱤ ᱟᱹᱜᱩ ᱠᱟᱛᱮ ᱮᱢᱟᱣᱟᱫᱮᱭᱟ ᱚᱱᱟ ᱡᱤᱣᱤ ᱛᱮ᱾ ᱛᱚᱵᱮ ᱡᱤᱵᱽ ᱫᱟᱱᱮ ᱮᱢᱟᱜ ᱠᱟᱱᱟ, ᱚᱱᱟ ᱦᱟᱥᱟ ᱨᱮᱭᱟᱜ ᱛᱤᱨᱟᱹᱞ ᱡᱩᱛ ᱟᱠᱟᱫ ᱚᱱᱟ ᱡᱤᱣᱤ ᱢᱟᱭ ᱮᱢ ᱠᱮᱫ, ᱚᱱᱟ ᱢᱟ ᱢᱟᱱᱣᱟ ᱡᱤᱣᱤ ᱢᱟ ᱵᱟᱝ ᱠᱟᱱ, ᱚᱱᱟ ᱢᱟ ᱪᱮᱬᱮ ᱡᱤᱣᱤ ᱠᱟᱱ᱾ ᱢᱟ ᱚᱱᱟ ᱢᱟ ᱡᱤᱣᱤ ᱮᱢᱟᱜ ᱥᱟᱶᱛᱮ ᱪᱮᱬᱮᱭᱮᱱ᱾ ᱪᱮᱬᱮᱭᱮᱱ ᱠᱷᱟᱡ ᱢᱟ ᱪᱮᱬᱮ ᱢᱩᱴᱷᱟᱹᱱ ᱟᱨᱟᱜ ᱜᱮ ᱧᱮᱞᱚᱜ ᱠᱟᱱ᱾ ᱵᱟᱞᱮ, ᱵᱟᱞᱮ, ᱵᱟᱞᱮ ᱪᱮᱬᱮ ᱫᱚ ᱮᱱᱛᱮ ᱪᱮᱫ ᱞᱮᱠᱟ ᱧᱮᱞᱚᱜᱼᱟ? ᱵᱮ ᱩᱵ ᱫᱚ ᱟᱨᱟᱜ ᱜᱮ, ᱟᱨᱟᱜ ᱜᱮ ᱰᱮᱫ ᱰᱮᱫ᱾ ᱛᱚᱵᱮ ᱢᱟ ᱟᱹᱰᱤ, ᱛᱚ ᱢᱮᱛᱟᱭ ᱠᱟᱱᱟ, "ᱢᱟᱹᱞᱤᱱ ᱜᱚᱜᱚ, ᱢᱟᱱᱣᱟ ᱡᱤᱣᱤᱧ ᱢᱮᱛᱟᱫ ᱢᱮ ᱛᱟᱦᱮᱸᱫ, ᱪᱚᱴ ᱨᱮ ᱢᱮᱱᱟᱜ, ᱚᱱᱟ ᱫᱚ ᱵᱟᱢ ᱟᱹᱜᱩ ᱞᱮᱫᱟ?" ᱟᱫᱚᱭ ᱢᱮᱱᱫᱟ, "ᱴᱷᱟᱹᱠᱩᱨ ᱡᱤ, ᱟᱹᱣᱤᱞ ᱵᱟᱲᱟ ᱠᱤᱫᱟᱹᱧ, ᱱᱚᱝᱠᱟ ᱛᱤᱭᱟᱹᱜ ᱵᱟᱲᱟ ᱠᱤᱫᱟᱹᱧ, ᱵᱟᱪᱚᱧ ᱛᱤᱭᱟᱹᱜ ᱫᱟᱲᱮᱭᱟᱜ ᱪᱚᱴ ᱨᱮᱭᱟᱜ ᱢᱟ᱾ ᱢᱮᱱ ᱠᱤᱫᱟᱹᱧ, ᱟᱹᱠᱷᱤᱨ ᱫᱚ ᱡᱤᱣᱤ ᱠᱟᱱ ᱜᱮᱭᱟ ᱛᱚ, ᱱᱚᱣᱟ ᱜᱤᱧ ᱤᱫᱤᱭᱟ᱾" ᱛᱚᱵᱮ ᱵᱟᱵᱟ, ᱟᱫᱚ ᱚᱱᱮ ᱚᱱᱠᱟ ᱞᱮᱠᱟᱨᱮ ᱩᱱᱠᱤᱱ ᱫᱚᱠᱤᱱ ᱪᱮᱬᱮᱭᱮᱱᱟ᱾ ᱪᱮᱬᱮᱭᱮᱱ ᱠᱷᱟᱡ ᱠᱤᱱ, ᱛᱚᱵᱮ ᱫᱚ ᱩᱱᱠᱤᱱ ᱪᱮᱬᱮᱭᱟᱜ ᱧᱩᱛᱩᱢ ᱫᱚ ᱴᱷᱟᱹᱠᱩᱨ ᱡᱤ ᱜᱮ ᱫᱚᱦᱚ ᱠᱮᱫᱟ᱾ ᱮᱱᱛᱮᱫ ᱦᱟᱸᱥᱞᱤ ᱡᱟᱝ ᱨᱮᱭᱟᱜ ᱢᱟᱹᱭᱞᱟᱹ ᱨᱮᱱ ᱠᱟᱱᱟ ᱠᱤᱱ, ᱚᱱᱟ ᱤᱭᱟᱹᱛᱮ ᱩᱱᱠᱤᱱ ᱪᱮᱬᱮᱭᱟᱜ ᱧᱩᱛᱩᱢ ᱫᱚ ᱴᱷᱟᱹᱠᱩᱨ ᱡᱤ ᱜᱮ ᱫᱚᱦᱚ ᱠᱮᱫᱟ᱾ ᱪᱤᱞᱤᱭ ᱫᱚᱦᱚ ᱠᱮᱫᱟ? ᱚᱠᱚᱭ ᱴᱷᱟᱹᱠᱩᱨ ᱡᱤᱭᱟᱜ ᱦᱟᱸᱥ ᱡᱟᱝ ᱨᱮᱭᱟᱜ ᱢᱟᱹᱭᱞᱟᱹ ᱨᱮᱱᱮ ᱦᱩᱭ ᱞᱮᱱ, ᱩᱱᱤ ᱫᱚᱭ ᱧᱩᱛᱩᱢ ᱠᱮᱫᱮᱭᱟ ᱦᱟᱸᱥ᱾ ᱩᱱᱤ ᱫᱚᱭ ᱥᱟᱺᱰᱤ ᱠᱟᱱᱟ᱾ ᱴᱷᱟᱹᱠᱨᱟᱹᱱ ᱜᱚᱜᱚᱣᱟᱜ ᱦᱟᱸᱥ ᱡᱟᱝ ᱨᱮᱭᱟᱜ ᱢᱟᱹᱭᱞᱟᱹ ᱨᱮᱱ ᱪᱮᱬᱮᱭ ᱵᱮᱱᱟᱣ ᱞᱮᱱ, ᱩᱱᱤ ᱫᱚᱭ ᱧᱩᱛᱩᱢ ᱠᱮᱫᱮᱭᱟ ᱦᱟᱸᱥᱤᱞ᱾ ᱩᱱᱤ ᱫᱚᱭ ᱠᱟᱞᱚᱴ ᱠᱟᱱᱟ᱾ ᱥᱟᱺᱰᱤ ᱟᱨ ᱠᱟᱞᱚᱴ ᱵᱟᱨᱭᱟ ᱠᱤᱱ ᱦᱩᱭᱱᱟ᱾ ᱦᱟᱸᱥ ᱦᱟᱸᱥᱤᱞ ᱪᱮᱬᱮ, ᱩᱱᱠᱤᱱ ᱜᱮ ᱠᱤᱱ ᱦᱩᱭᱱᱟ ᱦᱟᱸᱥ ᱦᱟᱸᱥᱤᱞ ᱪᱮᱬᱮ᱾ ᱱᱚᱣᱟ ᱠᱟᱛᱷᱟ ᱟᱵᱚᱨᱮᱱ ᱢᱚᱬᱮ ᱵᱩᱨᱩ ᱟᱹᱜᱤᱞ ᱦᱟᱯᱲᱟᱢ ᱠᱚ ᱡᱩᱜᱽ ᱡᱩᱜᱽ ᱠᱚ ᱫᱚᱦᱚ ᱦᱚᱴᱚ ᱟᱠᱟᱫ ᱵᱚᱱᱟ, ᱟᱨ ᱱᱚᱣᱟ ᱡᱩᱜᱽ ᱡᱩᱜᱽ ᱛᱟᱦᱮᱱ ᱜᱮᱭᱟ, ᱵᱟᱝ ᱢᱮᱴᱟᱜᱼᱟ᱾ ᱠᱤᱥᱟᱹ ᱫᱚ ᱡᱟᱦᱟᱸ ᱥᱮᱫ ᱜᱮ ᱪᱟᱞᱟᱜ, ᱮᱱᱦᱚᱸ ᱦᱟᱸᱥ ᱦᱟᱸᱥᱤᱞ ᱪᱮᱬᱮ ᱠᱷᱚᱱ ᱜᱮ ᱯᱟᱭᱫᱟ ᱫᱚ ᱦᱩᱭ ᱞᱟᱦᱟᱣ ᱠᱟᱱᱟ᱾ ᱪᱮᱬᱮ ᱡᱤᱜᱟᱹᱥ ᱡᱚᱛᱚᱱ ᱞᱟᱹᱜᱤᱫ ᱫᱚ ᱞᱤᱴᱟᱹ ᱢᱩᱞ ᱜᱮᱠᱚ ᱦᱩᱠᱩᱢ ᱫᱚᱠᱚ ᱮᱢᱟ ᱫᱮᱭᱟ᱾ ᱟᱫᱚ ᱞᱤᱴᱟᱹ ᱢᱩᱞ ᱫᱚ ᱟᱥᱮᱱ ᱠᱤᱱᱟᱹᱭ, ᱮᱱᱮᱡ ᱠᱤᱱᱟᱹᱭ, ᱜᱟᱛᱮ ᱠᱤᱱᱟᱹᱭ, ᱦᱟᱨᱟ ᱠᱤᱱᱟᱹᱭ᱾ ᱛᱚᱵᱮ ᱵᱟᱵᱟ, ᱚᱱᱠᱟ ᱞᱮᱠᱟᱛᱮ ᱞᱟᱹᱴᱩᱭᱮᱱᱟ ᱠᱤᱱ᱾ ᱞᱟᱹᱴᱩᱭᱮᱱ ᱠᱷᱟᱡ ᱠᱤᱱ, ᱩᱱᱠᱤᱱ ᱫᱚ ᱮᱠᱟᱞᱛᱮ ᱩᱰᱟᱹᱣ ᱱᱟᱠᱤᱱ᱾ ᱩᱰᱟᱹᱣ ᱱᱟᱠᱤᱱ, ᱩᱰᱟᱹᱣ ᱱᱟᱠᱤᱱ, ᱩᱰᱟᱹᱣ ᱱᱟᱠᱤᱱ, ᱮᱠᱟ ᱛᱤᱱᱟᱹᱜ ᱪᱚᱴ ᱪᱚᱠᱤᱱ ᱩᱰᱟᱹᱣ ᱱᱟ, ᱢᱮᱱᱠᱷᱟᱱ ᱧᱮᱞ ᱟᱫ ᱩᱛᱟᱹᱨ ᱠᱮᱫ ᱠᱤᱱᱟᱹᱭ᱾ ᱟᱨᱦᱚᱸ ᱚᱱᱠᱟ ᱜᱮ ᱟᱹᱰᱤ ᱜᱷᱟᱹᱲᱤᱡ ᱨᱮᱠᱤᱱ ᱯᱷᱮᱰ ᱮᱱᱟ᱾ ᱟᱨᱦᱚᱸ ᱚᱠᱟ ᱨᱮᱠᱤᱱ ᱟᱵᱚᱜᱼᱟ? ᱩᱱᱠᱤᱱ ᱟᱵᱚᱜ ᱞᱟᱹᱜᱤᱫ ᱡᱟᱭᱜᱟ ᱫᱚ ᱵᱟᱹᱱᱩᱜᱼᱟ᱾ ᱚᱸᱰᱮ ᱫᱚ ᱨᱟᱜ ᱦᱚᱢᱚᱨ ᱫᱟᱠᱤᱱ ᱴᱷᱟᱹᱠᱩᱨ ᱡᱤ ᱴᱷᱮᱡ᱾ ᱱᱚᱝᱠᱟ ᱠᱤᱱ ᱨᱟᱜ ᱦᱚᱢᱚᱨ ᱫᱟ᱾ ᱫᱩᱲᱩᱵ ᱡᱟᱭᱜᱟ ᱫᱚ ᱵᱟᱹᱱᱩᱜ ᱟᱱᱟᱝ᱾ ᱴᱷᱟᱹᱠᱩᱨᱡᱤ ᱟᱹᱞᱤᱧ ᱨᱮᱭᱟᱜ ᱫᱩᱲᱩᱵ ᱡᱟᱭᱜᱟ ᱫᱚ ᱵᱟᱹᱱᱩᱜ ᱟᱱᱟᱝ᱾ ᱛᱚᱵᱮ ᱵᱟᱵᱟ, ᱱᱚᱣᱟ ᱫᱚ ᱦᱟᱸᱥ ᱦᱟᱸᱥᱤᱞ ᱪᱮᱬᱮᱭᱟᱜ ᱨᱟᱜ ᱦᱚᱢᱚᱨ ᱠᱟᱛᱷᱟ ᱛᱟᱦᱮᱸ ᱞᱮᱱᱟ᱾ ᱱᱚᱣᱟ ᱠᱤᱱ ᱨᱟᱜ ᱦᱚᱢᱚᱨ ᱠᱮᱫ ᱠᱷᱟᱱ ᱴᱷᱟᱹᱠᱩᱨᱡᱤ ᱟᱹᱰᱤ ᱢᱟᱨᱟᱝ ᱪᱤᱱᱛᱟ ᱞᱟᱜᱟᱣ ᱟᱫᱮᱭᱟ, ᱦᱩᱫᱤᱥ ᱯᱟᱲᱟᱣ ᱟᱫᱮᱭᱟ, ᱫᱩᱠ ᱯᱟᱲᱟᱣ ᱟᱫᱮᱭᱟ᱾ ᱱᱩᱠᱤᱱ ᱦᱟᱸᱥ ᱦᱟᱸᱥᱤᱞ ᱪᱮᱬᱮᱭᱟᱜ ᱨᱟᱜ ᱦᱚᱢᱚᱨ ᱟᱸᱡᱚᱢ ᱛᱮ ᱴᱷᱟᱹᱠᱩᱨᱡᱤ ᱥᱟᱹᱨᱤᱜᱮ ᱯᱟᱛᱟᱞᱯᱩᱨᱤ ᱠᱷᱚᱡ ᱢᱤᱫᱴᱮᱡ ᱵᱚᱢᱯᱮᱲ ᱢᱚᱦᱟᱫᱮᱵ ᱫᱟᱜ ᱪᱮᱛᱟᱱᱮ ᱯᱷᱩᱴᱟᱹᱣ ᱦᱚᱪᱚ ᱠᱮᱫᱮᱭᱟ᱾ ᱢᱮᱛᱟᱣ ᱫᱮᱭᱟᱭ, ᱟᱢ ᱫᱟᱜ ᱪᱮᱛᱟᱱ ᱜᱩᱲᱜᱩ ᱞᱮᱠᱟ ᱵᱚᱦᱚᱜ ᱨᱟᱠᱟᱵ ᱛᱟᱢ ᱟᱨ ᱦᱟᱸᱥ ᱦᱟᱸᱥᱤᱞ ᱪᱮᱬᱮ ᱛᱷᱚᱲᱟ ᱫᱤᱱ ᱫᱚᱦᱚ ᱦᱟᱛᱟᱲ ᱠᱤᱱ ᱢᱮ, ᱡᱚᱜᱟᱣ ᱠᱤᱱ ᱢᱮ᱾ ᱟᱫᱚ ᱵᱟᱵᱟ, ᱚᱱᱮ ᱥᱟᱹᱨᱤᱜᱮ ᱛᱤᱞᱯᱩᱨᱤ, ᱯᱟᱛᱟᱞᱯᱩᱨᱤ, ᱟᱹᱥᱤ ᱡᱚᱡᱚᱱᱯᱩᱨᱤ ᱠᱷᱚᱡ ᱢᱤᱫᱴᱮᱡ ᱵᱚᱢᱯᱮᱲ ᱢᱚᱦᱟᱫᱮᱵ ᱴᱷᱟᱹᱠᱩᱨᱡᱤ ᱫᱚᱭ ᱨᱟᱠᱟᱵ ᱦᱚᱪᱚ ᱠᱮᱫᱮᱭᱟ᱾ ᱟᱨᱮ ᱢᱮᱛᱟᱣ ᱫᱮᱭᱟ, ᱫᱟᱜ ᱪᱮᱛᱟᱱ ᱟᱢᱟᱜ ᱵᱚᱦᱚᱜ ᱨᱟᱠᱟᱵ ᱢᱮ ᱜᱩᱲᱜᱩ ᱞᱮᱠᱟ᱾ ᱚᱱᱟᱭ ᱨᱟᱠᱟᱵ ᱠᱮᱫ ᱠᱷᱟᱱ